ᱡᱚᱦᱟᱨ ᱜᱮ, ᱤᱧ ᱜᱮ ᱚᱱᱚᱱᱛᱚ ᱢᱩᱨᱢᱩ᱾ ᱛᱮᱦᱮᱧ ᱥᱟᱹᱜᱩᱱ ᱫᱟᱨᱟᱢᱮᱫ ᱯᱮᱭᱟᱹᱧ ᱨᱟᱦᱟ ᱨᱟᱦᱞᱟ ᱯᱨᱚᱰᱟᱠᱥᱚᱱ ᱛᱮ᱾ ᱛᱮᱦᱮᱧ ᱱᱚᱣᱟ ᱵᱷᱚᱸᱡᱽ ᱫᱤᱥᱚᱢ ᱨᱮᱱᱟᱝ ᱰᱮᱣᱨᱟᱰᱤ ᱜᱨᱟᱢ ᱨᱮ ᱟᱹᱰᱤ ᱨᱟᱹᱥᱠᱟᱹ ᱨᱚᱢᱚᱡᱽ ᱥᱚᱦᱨᱟᱭ ᱵᱚᱸᱜᱟ ᱵᱩᱨᱩ ᱪᱟᱹᱞᱩ ᱟᱠᱟᱱᱟ᱾ ᱛᱮᱦᱮᱧ ᱱᱚᱣᱟ ᱥᱚᱦᱨᱟᱭ ᱵᱚᱸᱜᱟ ᱨᱮ ᱡᱟᱦᱳᱠ ᱟᱹᱰᱤ ᱜᱟᱹᱠᱷᱩᱲᱟᱱ ᱯᱩᱨᱩᱫᱷᱩᱞᱟᱱ ᱦᱚᱲ ᱠᱚᱠᱚ ᱥᱮᱴᱮᱨ ᱟᱠᱟᱱᱟ᱾ ᱟᱨ ᱱᱩᱠᱩ ᱱᱚᱰᱮ ᱱᱩᱱᱟᱹᱜ ᱨᱚᱢᱚᱡᱽ ᱠᱚ ᱵᱚᱸᱜᱟ ᱵᱩᱨᱩ ᱠᱚ ᱪᱟᱹᱞᱩ ᱟᱠᱟᱫ ᱫᱚ ᱧᱮᱞ ᱛᱮᱦᱚᱸ ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱱᱩᱠᱩ ᱱᱚᱣᱟ ᱥᱚᱦᱨᱟᱭ ᱵᱟᱨᱮᱛᱮ ᱡᱟᱦᱟᱸ ᱟᱵᱚ ᱠᱚ ᱵᱟᱲᱟᱭ ᱨᱮᱱᱟᱜ ᱠᱟᱛᱷᱟ, ᱱᱩᱠᱩᱣᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱠᱩᱞᱤ ᱠᱟᱛᱮ ᱵᱚ ᱩᱠᱩ ᱫᱟᱱᱟᱝ ᱠᱟᱛᱷᱟ ᱵᱚ ᱵᱟᱲᱟᱭ ᱡᱚᱝᱟ᱾ ᱟᱫᱚ ᱫᱮᱞᱟ ᱵᱚᱱ ᱱᱤᱛᱚᱜ ᱩᱱᱠᱩ ᱴᱷᱮᱱ ᱠᱷᱚᱱ ᱜᱮ ᱵᱟᱨ ᱯᱚᱫ ᱠᱟᱛᱷᱟ ᱵᱚ ᱠᱩᱞᱤ ᱵᱩᱡᱷᱟᱹᱣ ᱡᱚᱝᱟᱜᱼᱟ᱾ ᱜᱚᱰ ᱦᱟᱺᱰᱤ ᱧᱩ ᱧᱩ ᱛᱮ ᱜᱟᱹᱛᱤᱧ ᱛᱤᱧ ᱫᱚᱭ ᱵᱩᱞ ᱟᱠᱟᱱ᱾ ᱜᱚᱰ ᱦᱟᱺᱰᱤ ᱧᱩ ᱧᱩ ᱛᱮ ᱜᱟᱹᱛᱤᱧ ᱛᱤᱧ ᱫᱚᱭ ᱵᱩᱞ ᱟᱠᱟᱱ᱾ ᱜᱟᱹᱛᱤᱧ ᱛᱤᱧ ᱫᱚ, ᱜᱟᱹᱛᱤᱧ ᱛᱤᱧ ᱫᱚᱭ ᱛᱚᱦᱮᱞ ᱟᱠᱟᱱ ᱫᱚ᱾ ᱜᱟᱹᱛᱤᱧ ᱛᱤᱧ ᱫᱚ, ᱜᱟᱹᱛᱤᱧ ᱛᱤᱧ ᱫᱚᱭ ᱛᱚᱦᱮᱞ ᱟᱠᱟᱱ ᱫᱚ᱾ ᱫᱟᱱᱟ ᱥᱮ, ᱫᱟᱱᱟ ᱥᱮ, ᱛᱚᱝ ᱦᱟᱺᱰᱤ, ᱫᱟᱱᱟ ᱥᱮ, ᱫᱟᱱᱟ ᱥᱮ, ᱵᱚᱲᱚ ᱡᱚ ᱦᱟᱺᱰᱤ, ᱫᱟᱱᱟ ᱥᱮ, ᱫᱟᱱᱟ ᱥᱮ, ᱛᱚᱝ ᱦᱟᱺᱰᱤ᱾ ᱠᱚ ᱯᱚᱭᱥᱟ ᱫᱚ ᱞᱟᱲᱟᱭᱟ᱾ ᱡᱚᱲᱟ ᱠᱟᱫᱟᱢ ᱫᱟᱨᱮ ᱵᱩᱴᱟᱹ ᱨᱮ ᱜᱟᱹᱛᱤᱧ ᱛᱤᱧ ᱫᱚᱭ ᱵᱩᱞ ᱟᱠᱟᱱᱟ᱾ ᱡᱚᱲᱟ ᱠᱟᱫᱟᱢ ᱫᱟᱨᱮ ᱵᱩᱴᱟᱹ ᱨᱮ ᱜᱟᱹᱛᱤᱧ ᱛᱤᱧ ᱫᱚᱭ ᱵᱩᱞ ᱟᱠᱟᱱ᱾ ᱜᱟᱹᱛᱤᱧ ᱛᱤᱧ ᱫᱚ, ᱜᱟᱹᱛᱤᱧ ᱛᱤᱧ ᱫᱚᱭ ᱛᱚᱦᱮᱞ ᱟᱠᱟᱱᱟ ᱫᱚ᱾ ᱜᱟᱹᱛᱤᱧ ᱛᱤᱧ ᱫᱚ, ᱜᱟᱹᱛᱤᱧ ᱛᱤᱧ ᱫᱚᱭ ᱛᱚᱦᱮᱞ ᱟᱠᱟᱱᱟ ᱫᱚ᱾ ᱞᱮᱡᱽ ᱵᱷᱟᱜᱽ ᱞᱮᱠᱟᱱ ᱡᱤᱱᱤᱥ ᱛᱮᱢᱟ ᱱᱟᱦᱟᱜ ᱱᱚᱜᱼᱚᱭ ᱱᱚᱣᱟ ᱟᱫᱣᱟ ᱪᱟᱣᱞᱮ ᱠᱚ ᱮᱢᱟᱱ ᱠᱚ, ᱥᱤᱢ ᱠᱚ, ᱡᱟᱦᱟᱸ ᱞᱮᱠ ᱞᱮᱠᱟᱛᱮ ᱱᱟᱦᱟᱜ ᱠᱚ ᱟᱹᱜᱩ ᱟᱠᱟᱱᱟ᱾ ᱱᱚᱜᱼᱚ ᱱᱚᱝᱠᱟ ᱤᱭᱟᱹ ᱫᱚ, ᱱᱚᱣᱟ ᱫᱚ ᱱᱟᱦᱟᱜ ᱚᱱᱮ ᱵᱚᱦᱚᱜ ᱠᱚ ᱱᱟᱦᱟᱜ ᱟᱨᱦᱚᱸ ᱡᱚᱢ᱾ ᱟᱪᱪᱷᱟ, ᱚᱱᱟ ᱡᱟᱦᱟᱱᱟᱜ ᱚᱱᱟ ᱵᱚᱸᱜᱟ ᱥᱟᱨᱮᱡ᱾ ᱵᱚᱸᱜᱟ ᱥᱟᱨᱮᱡ ᱵᱚᱦᱚᱜ ᱱᱟᱦᱟᱜ᱾ ᱵᱚᱦᱚᱜ ᱠᱚᱜᱮ ᱱᱟᱦᱟᱜ ᱱᱤᱛᱚᱜ ᱱᱚᱣᱟ ᱱᱟᱭᱠᱮ ᱵᱟᱠᱷᱨᱟ ᱠᱚᱵᱚᱱ ᱵᱮᱱᱟᱣ ᱵᱟᱲᱟ ᱧᱚᱜᱟ᱾ ᱤᱱᱟᱹ ᱠᱚᱨᱮ ᱜᱮ ᱱᱟᱦᱟᱜ ᱱᱟᱥᱮ ᱵᱷᱤᱲ ᱢᱮᱱᱟᱜ ᱟᱠᱟᱫ ᱵᱚᱱᱟ᱾ ᱟᱪᱪᱷᱟ, ᱱᱚᱰᱮ ᱱᱚᱜᱼᱚᱭ ᱧᱮᱞᱚᱜ ᱠᱟᱱᱟ, ᱛᱚ ᱵᱚᱸᱜᱟ ᱵᱩᱨᱩ ᱢᱟ ᱱᱚᱜᱼᱚᱭ ᱯᱨᱟᱭ ᱪᱟᱵᱟ ᱩᱛᱟᱹᱨ ᱟᱠᱟᱱ ᱜᱮᱭᱟ᱾ ᱪᱟᱵᱟ᱾ ᱛᱚ ᱱᱤᱛᱚᱜ ᱱᱟᱦᱟᱜ ᱚᱱᱮ ᱵᱚᱦᱚᱜ ᱠᱚ ᱵᱟᱝ ᱚᱱᱟ ᱱᱟᱭᱠᱮ ᱵᱷᱟᱜᱽ ᱱᱟᱦᱟᱜ ᱡᱟᱦᱟᱸ ᱢᱮᱱᱟᱜᱼᱟ, ᱦᱳᱭ, ᱦᱳᱭ᱾ ᱛᱚ ᱚᱱᱟ ᱠᱚᱫᱚ ᱱᱤᱛᱚᱜ ᱚᱠᱟ ᱞᱮᱠᱟ ᱵᱚ ᱵᱮᱱᱟᱣᱮᱫᱼᱟ? ᱚᱱᱟ ᱠᱚᱫᱚ ᱱᱟᱦᱟᱜ ᱱᱤᱛᱚᱜ ᱢᱟᱵᱚᱱ ᱵᱮᱱᱟᱣᱮᱫᱼᱟ, ᱱᱤᱛᱚᱜ ᱢᱟ ᱱᱟᱦᱟᱜ ᱦᱳᱭ, ᱯᱟᱹᱦᱤᱞ ᱠᱷᱚᱱ ᱜᱮ ᱱᱟᱦᱟᱜ ᱠᱚ ᱢᱮᱱ ᱟᱹᱜᱩ ᱟᱠᱟᱫ ᱢᱟ, ᱱᱤᱨᱵᱟᱨ ᱦᱚᱲ ᱜᱮ ᱱᱟᱦᱟᱜ ᱚᱱᱟ ᱠᱚᱨᱮ ᱢᱟᱠᱚ ᱪᱷᱩᱴᱟᱹᱜᱼᱟ᱾ ᱩᱱᱠᱩ ᱜᱮ ᱱᱟᱦᱟᱜ ᱠᱚ ᱥᱩᱨᱩᱜᱼᱟ ᱚᱸᱰᱮ ᱫᱚ᱾ ᱩᱱᱠᱩ ᱜᱮᱠᱚ ᱥᱩᱨᱩᱜᱼᱟ᱾ ᱟᱨ ᱩᱱᱠᱩ ᱜᱮᱠᱚ ᱞᱟᱹᱭ ᱧᱚᱜ ᱠᱟᱫᱟ, ᱱᱚᱰᱮ ᱪᱮᱫ ᱦᱟᱺᱰᱤ ᱧᱩ ᱪᱟᱹᱞᱩ ᱟᱠᱟᱱᱟ? ᱪᱮᱫ ᱦᱟᱺᱰᱤ ᱱᱟᱦᱟᱜ ᱯᱮ ᱧᱩᱭᱮᱫᱼᱟ? ᱱᱚᱣᱟ ᱜᱚᱴ ᱵᱚᱸᱜᱟ ᱦᱟᱺᱰᱤ᱾ ᱜᱚᱴ ᱵᱚᱸᱜᱟ ᱦᱟᱺᱰᱤ᱾ ᱜᱚᱴ ᱵᱚᱸᱜᱟ, ᱦᱮᱸ? ᱦᱳᱭ᱾ ᱟᱫᱚ ᱜᱚᱴ ᱵᱚᱸᱜᱟ ᱠᱚᱫᱚ ᱯᱩᱨᱟᱹᱣ ᱜᱚᱫ ᱱᱟ? ᱦᱩᱭ ᱪᱟᱵᱟ ᱜᱚᱫ ᱱᱟ? ᱵᱚᱸᱜᱟ ᱵᱩᱨᱩ ᱫᱚ ᱯᱩᱨᱟᱹᱣ ᱠᱟᱱᱟ᱾ ᱞᱮᱵᱮᱫ ᱵᱟᱹᱠᱤ ᱠᱟᱱᱟ, ᱰᱟᱹᱨᱤ᱾ ᱟᱪᱪᱷᱟ᱾ ᱮᱱᱠᱷᱟᱱ ᱱᱚᱜᱼᱚᱭ ᱟᱹᱰᱤ ᱨᱟᱹᱥᱠᱟᱹ ᱜᱮ ᱡᱟᱦᱳ᱾ ᱵᱚᱸᱜᱟ ᱥᱟᱨᱮᱡ ᱡᱚᱢ ᱱᱚᱜᱼᱚᱭ ᱟᱹᱰᱤ ᱜᱮ ᱪᱟᱹᱞᱩ ᱟᱠᱟᱱᱟ᱾ ᱟᱨᱦᱚᱸ ᱚᱱᱠᱟ ᱜᱮ ᱵᱟᱨ ᱯᱮ ᱦᱚᱲ ᱫᱚ ᱠᱩᱞᱤ ᱵᱟᱲᱟ ᱧᱚᱜ ᱠᱚᱣᱟ᱾ ᱚᱱᱛᱮ ᱠᱷᱚᱱ ᱜᱮ᱾ ᱦᱮᱸ? ᱟᱢᱟᱜ ᱜᱮ ᱥᱟᱨ ᱥᱟᱹᱜᱩᱱ ᱯᱟᱯᱟᱝ ᱠᱟᱱ ᱜᱮᱭᱟ᱾ ᱯᱟᱯᱟᱝ ᱜᱮ᱾ ᱠᱷᱮᱞᱟᱣ ᱟᱞᱚᱢ ᱠᱷᱮᱞᱟᱣᱮᱭᱟ᱾ ᱥᱩᱨ ᱧᱚᱜᱚᱜ ᱢᱮ, ᱥᱩᱨ ᱧᱚᱜᱚᱜ ᱢᱮ, ᱟᱨ ᱠᱟᱹᱡ ᱥᱩᱨ ᱧᱚᱜᱚᱜ ᱢᱮ᱾ ᱦᱳᱭ᱾ ᱢᱟ, ᱱᱤᱛ ᱫᱚ ᱟᱞᱚᱢ ᱮᱢᱟ ᱠᱚᱣᱟ ᱥᱮ᱾ ᱞᱟᱜᱟ ᱠᱚᱯᱮᱭᱟ᱾ ᱯᱟᱹᱪᱷᱞᱟᱹ ᱥᱮᱫ ᱠᱷᱚᱱ ᱱᱟᱥᱮᱱᱟᱜ ᱞᱟᱜᱟ ᱧᱚᱜ ᱠᱚᱥᱮ᱾ ᱞᱟᱜᱟ ᱧᱚᱜ ᱠᱚᱯᱮ᱾ ᱞᱟᱜᱟ ᱧᱚᱜ ᱢᱮ᱾ ᱥᱚᱡᱷᱮ ᱠᱚ, ᱥᱚᱡᱷᱮ ᱠᱚ᱾ ᱞᱟᱜᱟ ᱧᱚᱜ ᱠᱚᱯᱮ, ᱞᱟᱜᱟ ᱧᱚᱜ ᱠᱚᱯᱮ᱾ ᱦᱟᱹᱛᱤ, ᱟᱢ ᱚᱲᱟᱜ ᱵᱟᱢ ᱵᱚᱞᱚ ᱫᱟᱲᱮᱭᱟᱜ ᱠᱟᱱᱟ ᱪᱮ? ᱦᱮᱸ, ᱦᱳᱭ, ᱤᱱᱟᱹ ᱠᱟᱱ ᱜᱮᱭᱟ᱾ ᱢᱟ ᱯᱟᱨᱚᱢ ᱠᱚ, ᱞᱟᱜᱟ ᱯᱟᱨᱚᱢ ᱠᱚ᱾ ᱞᱟᱜᱟ ᱯᱟᱨᱚᱢ ᱠᱚ, ᱞᱟᱜᱟ ᱯᱟᱨᱚᱢ ᱠᱚ᱾ ᱢᱟ ᱤᱱᱟᱹ ᱠᱟᱱ ᱜᱮᱭᱟ᱾ ᱱᱚᱝᱠᱟ ᱠᱟᱜ ᱯᱮ, ᱦᱟᱯᱟ᱾ ᱟᱹᱜᱩᱭ ᱯᱮ ᱯᱷᱩᱲᱩᱜ ᱫᱚ᱾ ᱦᱳᱭ᱾ ᱟᱹᱜᱩᱭ ᱯᱮ ᱯᱷᱩᱲᱩᱜ ᱭᱟ, ᱦᱟᱺᱰᱤ ᱮᱢᱚᱜ ᱠᱚ᱾ ᱡᱟᱦᱟᱸ ᱚᱱᱮ ᱥᱟᱯᱟᱵ ᱠᱚ ᱱᱟᱦᱟᱜ ᱟᱵᱚᱣᱟᱜ ᱵᱚᱸᱜᱟ ᱵᱩᱨᱩ ᱨᱮᱭᱟᱜ ᱥᱟᱯᱟᱵ ᱜᱮ ᱠᱟᱱᱟ ᱱᱚᱣᱟ ᱠᱚᱫᱚ᱾ ᱟᱫᱚ ᱱᱚᱣᱟ ᱫᱚ ᱱᱟᱦᱟᱜ ᱚᱱᱠᱟ ᱫᱚ ᱚᱠᱟ ᱞᱮᱠᱟ ᱱᱟᱦᱟᱜ ᱪᱮᱫ ᱡᱤᱱᱤᱥ ᱠᱚ ᱚᱠᱟ ᱞᱮᱠᱟ ᱪᱮᱫ ᱞᱮᱠᱟ ᱵᱚ ᱵᱮᱵᱚᱦᱟᱨᱮᱜᱼᱟ, ᱚᱱᱟ ᱤᱫᱤ ᱛᱮ ᱟᱹᱵᱤᱱ ᱠᱟᱹᱴᱤᱡ ᱞᱟᱹᱭ ᱥᱟᱰᱮ ᱧᱚᱜ ᱵᱤᱱ᱾ ᱱᱚᱰᱮ ᱫᱚ ᱱᱟᱦᱟᱜ ᱛᱮᱦᱮᱧ ᱟᱵᱚ ᱱᱚᱰᱮ ᱜᱚᱴ ᱵᱚᱸᱜᱟ ᱛᱟᱭᱚᱢ ᱛᱮ ᱱᱚᱰᱮ ᱰᱟᱹᱝᱨᱤ ᱵᱚᱱ ᱟᱹᱜᱩ ᱠᱚᱣᱟ, ᱜᱚᱴ ᱵᱚᱱ ᱞᱮᱵᱮᱫ ᱦᱚᱪᱚ ᱠᱚᱣᱟ᱾ ᱚᱱᱟ ᱥᱚᱱᱛᱚᱨ ᱠᱚ ᱱᱚᱰᱮ ᱫᱚᱭ ᱪᱟᱲᱦᱟᱣ ᱟᱠᱟᱫ, ᱚᱱᱟ ᱵᱚᱸᱜᱟ ᱠᱷᱚᱸᱰ ᱨᱮ ᱟᱡ ᱢᱤᱫᱴᱤᱡ ᱥᱤᱢ ᱵᱤᱞᱤ ᱫᱚᱲᱚᱢ ᱟᱛᱮ ᱵᱚᱸᱜᱟ ᱠᱷᱚᱸᱰ ᱨᱮ ᱫᱚᱲᱚᱢ ᱟᱠᱟᱫ, ᱚᱱᱟ ᱵᱚᱸᱜᱟ ᱵᱩᱨᱩ ᱠᱟᱛᱮ, ᱟᱨ ᱚᱱᱟ ᱡᱩᱫᱤ ᱠᱚ ᱞᱮᱵᱮᱫ ᱠᱮᱫ ᱠᱷᱟᱱ, ᱩᱱᱤ ᱡᱟᱦᱟᱸᱭ ᱰᱟᱹᱝᱨᱤ ᱞᱮᱵᱮᱫᱟᱭ, ᱩᱱᱤ ᱫᱚᱥᱟᱨ ᱥᱮᱨᱢᱟ ᱢᱤᱫ ᱴᱩᱠᱩᱡ ᱦᱟᱺᱰᱤ ᱵᱚᱱ ᱠᱚᱭᱮᱭᱟ᱾ ᱟᱪᱪᱷᱟ, ᱩᱱᱤ ᱫᱚ ᱱᱟᱜ ᱟᱹᱰᱤ ᱥᱟᱨ ᱥᱟᱹᱜᱩᱱ ᱦᱚᱲ ᱠᱟᱱᱟᱭ᱾ ᱦᱚᱲ ᱠᱟᱱᱟᱭ᱾ ᱮᱱᱠᱷᱟᱱ ᱚᱱᱟ ᱧᱩᱛᱩᱢ ᱛᱮᱜᱮ ᱱᱟᱜ ᱩᱱᱤ ᱫᱚ ᱨᱟᱹᱥᱠᱟᱹ ᱛᱮ ᱨᱟᱹᱥᱠᱟᱹ ᱛᱮ ᱞᱮᱵᱮᱫ ᱠᱮᱜᱼᱟᱭ᱾ ᱵᱟᱝ, ᱚᱱᱟ ᱡᱟᱦᱟᱱᱟᱜ ᱦᱟᱺᱰᱤ ᱵᱚ ᱠᱚᱭᱮ ᱠᱟᱱᱟ, ᱚᱱᱟ ᱦᱟᱺᱰᱤ ᱫᱚ ᱨᱟᱹᱥᱠᱟᱹ ᱛᱮᱵᱚ ᱠᱚᱭᱮ ᱠᱟᱱᱟ ᱪᱮ ᱚᱱᱟ ᱫᱚ ᱠᱟᱹᱡ ᱰᱟᱸᱰᱚᱢ ᱦᱤᱥᱟᱹᱵ ᱛᱮ ᱱᱟᱜ ᱚᱱᱟ ᱫᱚ? ᱵᱟᱝ, ᱚᱱᱟ ᱫᱚ ᱰᱟᱸᱰᱚᱢ ᱫᱚ ᱵᱟᱝᱟ, ᱚᱱᱟ ᱫᱚ ᱨᱟᱹᱥᱠᱟᱹ ᱛᱮᱵᱚ ᱠᱚᱭᱮ ᱠᱟᱱᱟ᱾ ᱟᱪᱪᱷᱟ᱾ ᱟᱡ ᱦᱚᱸ ᱨᱟᱹᱥᱠᱟᱹ ᱛᱮᱜᱮ ᱮᱢᱟ ᱵᱚᱱᱟᱭ᱾ ᱟᱪᱪᱷᱟ, ᱮᱱᱠᱷᱟᱱ ᱫᱚ ᱡᱟᱦᱟᱱᱟᱜ ᱮ ᱞᱮᱵᱮᱫ ᱠᱮᱜᱼᱟ, ᱩᱱᱤ ᱫᱚ ᱱᱟᱦᱟᱜ ᱟᱵᱚᱭᱤᱡ ᱫᱚ ᱱᱟᱦᱟᱜ ᱩᱱᱤ ᱥᱟᱹᱜᱩᱱᱟᱱ ᱦᱚᱲ ᱠᱟᱱᱟ ᱢᱮᱱᱛᱮ ᱟᱵᱚ ᱵᱷᱟᱹᱵᱤᱭᱮᱭᱟ᱾ ᱵᱷᱟᱹᱵᱤᱭᱮᱭᱟ᱾ ᱟᱫᱚ ᱚᱱᱟ ᱨᱟᱹᱥᱠᱟᱹ ᱛᱮᱜᱮ ᱩᱱᱤ ᱫᱚ ᱫᱚᱥᱟᱨ ᱥᱮᱨᱢᱟ ᱟᱵᱚ ᱢᱚᱬᱮ ᱦᱚᱲ ᱠᱚ ᱚᱱᱟ ᱢᱤᱫ ᱴᱩᱠᱩᱡ ᱦᱟᱺᱰᱤ ᱫᱚ ᱱᱟᱦᱟᱜ ᱟᱵᱚ ᱨᱟᱹᱥᱠᱟᱹ ᱥᱟᱞᱟᱜ ᱞᱮ ᱮᱢ ᱦᱟᱹᱴᱤᱧ ᱟᱵᱚᱱᱟ᱾ ᱮᱢ ᱦᱟᱹᱴᱤᱧ ᱟᱵᱚᱱᱟ᱾ ᱟᱪᱪᱷᱟ, ᱟᱹᱰᱤ ᱱᱟᱯᱟᱭ ᱠᱟᱛᱷᱟ, ᱚᱱᱟ ᱦᱚᱸ ᱵᱟᱲᱟᱭ ᱧᱚᱜ ᱥᱟᱱᱟ ᱜᱚᱫ ᱞᱤᱧᱟ᱾ ᱟᱵᱚ ᱡᱚᱠᱷᱚᱱ ᱚᱱᱟ ᱠᱷᱩᱱᱴᱟᱹᱣᱮᱫ ᱠᱚᱣᱟ ᱵᱚ, ᱠᱷᱩᱱᱴᱟᱹᱣ ᱢᱟ ᱱᱟᱦᱟᱜ ᱜᱟᱯᱟ ᱠᱷᱚᱡ ᱵᱚ ᱮᱦᱚᱵᱟ᱾ ᱮᱦᱚᱵᱟ᱾ ᱟᱫᱚ ᱜᱟᱯᱟ ᱠᱚᱫᱚ ᱱᱟᱦᱟᱜ ᱟᱵᱚᱨᱮᱱ ᱫᱚ ᱚᱠᱚᱭ ᱠᱚ ᱱᱟᱦᱟᱜ ᱚᱱᱠᱟ ᱫᱚᱵᱚ ᱠᱷᱩᱱᱴᱟᱹᱣ ᱠᱚᱣᱟ? ᱪᱮ ᱟᱹᱛᱩ ᱴᱚᱞᱟ ᱡᱚᱛᱚ ᱦᱚᱲ ᱜᱮ ᱱᱟᱦᱟᱜ ᱵᱚ ᱠᱷᱩᱱᱴᱟᱹᱣ ᱠᱚᱣᱟ? ᱵᱟᱝ ᱜᱮ, ᱜᱟᱯᱟ ᱫᱚ ᱱᱟᱦᱟᱜ ᱢᱟᱹᱡᱷᱤ ᱯᱟᱨᱟᱱᱤᱠ ᱜᱮᱵᱚᱱ ᱠᱷᱩᱱᱴᱟᱹᱣ ᱠᱚᱣᱟ᱾ ᱟᱨ ᱢᱟᱱᱮ ᱟᱨᱟᱬ ᱛᱟᱯᱟᱜ ᱯᱷᱟᱥᱴ ᱵᱚᱱ ᱠᱟᱹᱢᱤ ᱞᱮᱠᱷᱟᱱ, ᱞᱟᱥᱴ ᱢᱟᱱᱮ ᱢᱟᱹᱡᱷᱤ ᱯᱟᱨᱟᱱᱤᱠ ᱠᱚ ᱠᱷᱩᱱᱴᱟᱹᱣ ᱧᱚᱜ ᱠᱚᱣᱟ᱾ ᱛᱟᱯᱚᱨᱮ ᱯᱟᱵᱽᱞᱤᱠ ᱫᱚ ᱟᱵᱚ ᱢᱚᱝᱜᱚᱞᱵᱟᱨ ᱵᱚᱱ ᱠᱷᱩᱱᱴᱟᱹᱣ ᱠᱚᱣᱟ᱾ ᱟᱫᱚ ᱱᱚᱰᱮ ᱦᱚᱸ ᱢᱤᱫᱴᱟᱝ ᱡᱟᱭᱜᱟ ᱨᱮ ᱱᱚᱝᱠᱟ ᱦᱚᱸ ᱧᱮᱞᱚᱜ ᱠᱟᱱᱟ, ᱟᱵᱚ ᱡᱟᱦᱟᱸ ᱵᱚ ᱠᱷᱩᱱᱴᱟᱹᱣᱮᱫ ᱠᱚᱣᱟ, ᱦᱮᱸ᱾ ᱟᱫᱚ ᱠᱷᱩᱱᱴᱟᱹᱣ ᱫᱚ ᱚᱠᱟ ᱦᱤᱥᱟᱹᱵ ᱛᱮᱵᱚ ᱠᱷᱩᱱᱴᱟᱹᱣ ᱠᱚᱣᱟ? ᱨᱟᱹᱥᱠᱟᱹ ᱡᱟᱞᱟ ᱛᱮ ᱪᱮ ᱩᱱᱠᱩ ᱫᱚ ᱪᱮᱫ ᱚᱱᱠᱟ ᱥᱟᱥᱮᱛ ᱵᱚ ᱮᱢᱟ ᱠᱚ ᱠᱟᱱᱟ, ᱚᱱᱠᱟ ᱛᱚᱞ ᱠᱟᱛᱮ ᱵᱚ ᱤᱭᱟᱹ ᱠᱚᱫᱚ, ᱜᱩᱨᱞᱟᱹ ᱜᱷᱟᱴᱟ ᱵᱚ ᱪᱟᱨᱦᱟᱣ ᱠᱚᱣᱟ? ᱟᱫᱚ ᱚᱱᱟ ᱫᱚ ᱱᱟᱦᱟᱜ ᱚᱠᱟ ᱦᱤᱥᱟᱹᱵ ᱛᱮ ᱚᱱᱠᱟ ᱫᱚ ᱦᱩᱭᱩᱜ ᱠᱟᱱᱟ? ᱚᱱᱟ ᱫᱚ ᱛᱮᱦᱮᱧ ᱟᱵᱚ ᱫᱚ ᱟᱠᱚᱣᱟᱜ ᱦᱟᱨᱠᱮᱛ ᱥᱟᱥᱮᱛ ᱠᱟᱛᱷᱟ ᱫᱚ ᱵᱟᱝ ᱠᱟᱱᱟ᱾ ᱟᱵᱚ ᱢᱟ ᱨᱟᱹᱥᱠᱟᱹ ᱛᱮᱜᱮ ᱵᱚᱱ ᱠᱷᱩᱱᱴᱟᱹᱣᱮᱫ ᱠᱚᱣᱟ᱾ ᱟᱨ ᱱᱚᱣᱟ ᱫᱚ ᱛᱟᱵᱚᱱ ᱟᱵᱚᱣᱟᱜ ᱠᱷᱮᱨᱣᱟᱲ ᱠᱚᱣᱟᱜ, ᱢᱟᱱᱮ, ᱱᱚᱣᱟ ᱠᱩᱱᱟᱹᱢᱤ ᱨᱮᱫᱚ, ᱢᱟᱱᱮ, ᱨᱟᱹᱥᱠᱟᱹ ᱨᱚᱢᱚᱡᱟᱠᱚ ᱩᱱᱠᱩ ᱰᱟᱹᱝᱨᱤ ᱠᱟᱰᱟ ᱢᱮᱱᱛᱮ ᱟᱵᱚᱣᱟᱜ ᱛᱮᱵᱚᱱ ᱨᱟᱹᱥᱠᱟᱹ ᱦᱚᱪᱚᱭᱮᱫ ᱠᱚᱣᱟ᱾ ᱟᱨ ᱚᱱᱟ ᱢᱮᱱᱛᱮ ᱛᱮᱦᱮᱧ ᱟᱵᱚ ᱩᱱᱠᱩ ᱟᱵᱚᱣᱟᱜ ᱫᱚ ᱠᱩᱱᱟᱹᱢᱤ ᱥᱚᱨᱦᱟᱭ ᱜᱮ ᱢᱮᱱᱟᱜᱼᱟ᱾ ᱦᱳᱭ, ᱟᱵᱚᱣᱟᱜ ᱱᱚᱣᱟ ᱡᱟᱭᱜᱟ ᱨᱮᱫᱚ ᱱᱟᱦᱟᱜ ᱟᱵᱚ ᱫᱚ ᱠᱩᱱᱟᱹᱢᱤ ᱥᱚᱨᱦᱟᱭ ᱜᱮᱵᱚ ᱥᱚᱨᱦᱟᱭᱚᱜ ᱠᱟᱱᱟ᱾ ᱥᱚᱨᱦᱟᱭᱚᱜ ᱠᱟᱱᱟ᱾ ᱛᱚ, ᱮᱴᱟᱜ ᱡᱟᱭᱜᱟ ᱠᱚᱨᱮ ᱡᱟᱦᱟᱸ ᱟᱢᱵᱟᱵᱟᱹᱥᱭᱟᱹ ᱠᱚᱨᱮ ᱠᱚ ᱥᱚᱨᱦᱟᱭᱚᱜ ᱠᱟᱱᱟ, ᱚᱱᱟ ᱫᱚ ᱛᱤᱱᱟᱹᱜ ᱱᱟᱯᱟᱭᱟ ᱪᱮ ᱚᱱᱟ ᱫᱚ ᱚᱠᱟ ᱦᱤᱥᱟᱹᱵ ᱛᱮᱠᱚ ᱯᱟᱨᱟᱵᱚᱜ ᱠᱟᱱᱟ, ᱚᱱᱟ ᱵᱟᱨᱮ ᱛᱮᱦᱚᱸ ᱟᱹᱵᱤᱱ ᱵᱤᱱ ᱞᱟᱹᱭ ᱧᱚᱜᱟ᱾ ᱚᱱᱟ ᱫᱚ ᱵᱟᱹᱵᱩ, ᱟᱵᱚ ᱫᱚ ᱚᱱᱟ ᱫᱚ ᱪᱷᱟᱹᱛᱤᱠ ᱯᱟᱴᱷᱚᱠ ᱠᱚᱣᱟᱜ ᱥᱚᱨᱦᱟᱭ ᱠᱟᱱᱟ᱾ ᱟᱢᱵᱟᱵᱟᱹᱥᱭᱟᱹ ᱥᱚᱨᱦᱟᱭ ᱫᱚ ᱟᱵᱚᱣᱟᱜ ᱫᱚ ᱵᱟᱝ ᱠᱟᱱᱟ᱾ ᱮᱠᱫᱚᱢ ᱠᱩᱱᱟᱹᱢᱤ ᱨᱮ ᱟᱵᱚᱣᱟᱜ ᱫᱚ ᱥᱚᱨᱦᱟᱭ ᱠᱟᱱᱟ᱾ ᱟᱨ ᱱᱚᱣᱟ ᱥᱟᱦᱟ ᱨᱮᱫᱚ ᱟᱵᱚ ᱫᱚ ᱵᱟᱵᱚ ᱥᱚᱨᱦᱟᱭ ᱫᱟᱲᱮᱭᱟᱜᱼᱟ᱾ ᱦᱳᱭ, ᱪᱤᱠᱟᱹᱛᱮ ᱟᱵᱚᱣᱟᱜ ᱢᱟ ᱥᱚᱦᱨᱟᱭ ᱵᱚᱸᱜᱟ ᱢᱟ ᱱᱟᱜ ᱟᱢᱵᱟᱵᱟᱹᱥᱭᱟᱹ ᱯᱚᱨᱮ ᱠᱷᱚᱱ ᱜᱮ ᱵᱚᱞᱚ ᱦᱤᱡᱩᱜ ᱠᱟᱱᱟ᱾ ᱵᱚᱞᱚ ᱦᱤᱡᱩᱜ ᱠᱟᱱᱟ᱾ ᱮᱱᱠᱷᱟᱱ ᱟᱢᱵᱟᱵᱟᱹᱥᱭᱟᱹ ᱯᱚᱨᱮ ᱠᱷᱚᱱ ᱡᱟᱦᱟᱸ ᱥᱚᱦᱨᱟᱭ ᱵᱚᱸᱜᱟ ᱵᱚᱞᱚᱭᱮᱱᱟ, ᱚᱱᱟ ᱠᱷᱚᱱ ᱢᱩᱪᱟᱹᱫ ᱟᱨᱦᱚᱸ ᱟᱢᱵᱟᱵᱟᱹᱥᱭᱟᱹ ᱢᱟᱲᱟᱝ ᱦᱤᱞᱳᱜ ᱢᱩᱪᱟᱹᱫᱚᱜᱼᱟ ᱛᱟᱵᱚ ᱥᱚᱦᱨᱟᱭ ᱵᱚᱸᱜᱟ᱾ ᱥᱚᱦᱨᱟᱭ ᱵᱚᱸᱜᱟ᱾ ᱟᱫᱚ ᱚᱱᱟ ᱵᱷᱤᱛᱤᱨ ᱨᱮ ᱮᱴᱟᱜ ᱮᱴᱟᱜ ᱫᱤᱱ ᱨᱮ ᱡᱟᱦᱟᱸ ᱵᱚᱸᱜᱟ ᱠᱷᱩᱱᱴᱟᱹᱣ ᱵᱟᱲᱟᱭᱮᱫ ᱠᱚᱣᱟ ᱪᱮ ᱵᱟᱝᱟ ᱯᱟᱨᱟᱵᱚᱜ ᱠᱟᱱᱟ ᱵᱚ᱾ ᱦᱳᱭ᱾ ᱟᱫᱚ ᱱᱚᱣᱟ ᱠᱚᱢᱟ ᱚᱱᱠᱟ ᱧᱮᱞ ᱞᱮᱠᱷᱟᱱ ᱢᱟ ᱦᱩᱱᱟᱹᱝ ᱟᱵᱚ ᱫᱚ ᱠᱩᱱᱟᱹᱢᱤ ᱫᱤᱱ ᱨᱮᱜᱮ ᱥᱚᱦᱨᱟᱭ ᱫᱚ ᱱᱟᱯᱟᱭᱚᱜᱼᱟ᱾ ᱱᱟᱯᱟᱭᱚᱜᱼᱟ᱾ ᱟᱨ ᱛᱟᱵᱚᱱ ᱟᱵᱚᱣᱟᱜ ᱫᱚ ᱢᱮᱱᱟᱜᱼᱟ ᱠᱩᱱᱟᱹᱢᱤ ᱫᱤᱱ ᱨᱮᱜᱮ ᱥᱚᱦᱨᱟᱭ ᱫᱚ᱾ ᱟᱵᱚᱣᱟᱜ ᱫᱚ ᱢᱮᱱᱟᱜᱼᱟ ᱠᱩᱱᱟᱹᱢᱤ ᱫᱤᱱ ᱨᱮᱜᱮ ᱥᱚᱦᱨᱟᱭ ᱫᱚ ᱱᱟᱯᱟᱭᱚᱜᱼᱟ᱾ ᱟᱨ ᱟᱵᱚᱣᱟᱜ ᱥᱚᱦᱨᱟᱭ ᱫᱚ ᱢᱟᱱᱮ ᱟᱢᱵᱟᱵᱟᱹᱥᱭᱟᱹ ᱨᱮᱫᱚ ᱪᱷᱟᱹᱛᱤᱠ ᱯᱟᱴᱷᱚᱠ ᱠᱚᱣᱟᱜ ᱥᱚᱦᱨᱟᱭ ᱠᱟᱱᱟ᱾ ᱟᱵᱚ ᱫᱚ ᱩᱱᱠᱩ ᱥᱟᱞᱟᱜ ᱫᱚ ᱢᱮᱥᱟ ᱠᱟᱛᱮ ᱥᱚᱦᱨᱟᱭ ᱫᱚ ᱵᱟᱵᱚ ᱥᱚᱦᱨᱟᱭᱚᱜᱼᱟ᱾ ᱟᱪᱪᱷᱟ, ᱚᱱᱟ ᱦᱚᱸ ᱱᱟᱯᱟᱭ ᱠᱟᱛᱷᱟ ᱜᱮ᱾ ᱛᱚ ᱟᱵᱚ ᱡᱟᱦᱟᱸ ᱠᱷᱩᱱᱴᱟᱹᱣ ᱵᱮᱲᱟ ᱨᱮ ᱰᱟᱹᱝᱨᱤ ᱵᱚ ᱠᱷᱩᱱᱴᱟᱹᱣ ᱠᱤᱱᱟ, ᱠᱷᱩᱱᱴᱟᱹᱣ ᱪᱟᱨᱦᱟᱣ, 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 ᱪᱟᱨᱦᱟᱣ ᱛᱮ ᱡᱩᱫᱤ ᱦᱚᱸ ᱢᱤᱫᱴᱟᱝ ᱰᱟᱹᱝᱨᱤ ᱚᱱᱟᱭ ᱛᱚᱞ ᱠᱷᱚᱱᱮ ᱯᱩᱪᱩᱡ ᱮᱱᱟ, ᱵᱟᱝᱠᱷᱟᱱ ᱚᱠᱟ ᱞᱮᱠᱟᱭ ᱜᱚᱦᱟᱲ ᱯᱩᱪᱩᱡ ᱮᱱᱛᱮ ᱫᱟᱹᱲ ᱠᱮᱜᱼᱟᱭ᱾ ᱜᱮ ᱯᱩᱪᱩᱡ ᱩᱛᱟᱹᱨ ᱮᱱᱟᱭ, ᱛᱚ ᱟᱡ ᱱᱟᱦᱟᱜ ᱩᱱᱤ ᱢᱤᱫ ᱴᱩᱠᱩᱡ ᱦᱟᱺᱰᱤ ᱵᱚ ᱠᱚᱭᱮᱭᱟ᱾ ᱟᱨ ᱩᱱᱤ ᱫᱚ ᱵᱟᱭ ᱟᱹᱲᱤᱥᱚᱜᱼᱟ ᱚᱱᱟ ᱠᱚᱭ ᱛᱮᱫᱚ, ᱢᱟᱱᱮ ᱯᱩᱪᱩᱡ ᱩᱛᱟᱹᱨ ᱮᱱᱟᱭ, ᱵᱮᱪᱟᱨᱟ ᱚᱱᱠᱟ ᱜᱮ ᱛᱚᱞ ᱞᱮᱫᱮᱭᱟᱭ ᱯᱟᱞᱮᱱ᱾ ᱟᱫᱚ ᱵᱷᱟᱞ ᱥᱮᱨᱢᱟ ᱱᱟᱦᱟᱜ ᱵᱚ ᱠᱚᱭᱮᱭᱟ, ᱢᱟᱱᱮ ᱢᱤᱫ ᱴᱩᱠᱩᱡ ᱦᱟᱺᱰᱤ᱾ ᱟᱪᱪᱷᱟ, ᱡᱩᱫᱤ ᱦᱚᱸ ᱚᱱᱟ ᱦᱟᱺᱰᱤ ᱵᱚ ᱠᱚᱭᱮ ᱠᱟᱱᱟ, ᱦᱟᱺᱰᱤ ᱴᱩᱠᱩᱡ ᱵᱚ ᱠᱚᱭᱮ ᱠᱟᱱᱟ, ᱛᱚ ᱚᱱᱟ ᱦᱟᱺᱰᱤ ᱴᱩᱠᱩᱡ ᱫᱚ ᱚᱱᱟ ᱫᱚ ᱥᱤᱫᱷᱟᱹ ᱧᱩ ᱜᱮ ᱪᱮ ᱚᱱᱠᱟ ᱵᱚᱸᱜᱟ ᱵᱩᱨᱩ ᱚᱱᱠᱟ ᱵᱮᱣᱦᱟᱨ ᱧᱚᱜ ᱠᱟᱛᱮ ᱵᱚ ᱞᱟᱹᱭ ᱟᱵᱤᱱᱟ᱾ ᱵᱮᱣᱦᱟᱨᱟ ᱚᱱᱟ ᱫᱚ? ᱚᱱᱟ ᱫᱚ ᱚᱱᱠᱟ ᱥᱤᱫᱷᱟᱹ ᱧᱩ ᱡᱚᱢ ᱜᱤᱰᱤ ᱫᱚ ᱵᱟᱝ ᱜᱟᱱᱚᱜᱼᱟ᱾ ᱚᱱᱟ ᱡᱩᱫᱤ ᱚᱱᱟ ᱟᱠᱟᱨ ᱛᱮᱵᱚ ᱠᱚᱭ ᱟᱠᱟᱫᱮᱭᱟ, ᱢᱟᱱᱮ ᱩᱱᱤ ᱫᱚ ᱱᱚᱰᱮ ᱚᱱᱟ ᱦᱟᱺᱰᱤ ᱫᱚ ᱠᱟᱹᱴᱤᱡ ᱵᱚᱱ ᱵᱚᱸᱜᱟ ᱵᱩᱨᱩ ᱧᱚᱜᱟ᱾ ᱵᱚᱸᱜᱟ ᱵᱩᱨᱩ ᱛᱟᱭᱚᱢ ᱛᱮ ᱡᱚᱛᱚ ᱟᱫᱚ ᱧᱩ ᱦᱟᱹᱴᱤᱧᱟᱵᱚᱱ᱾ ᱧᱩᱛᱩᱢ ᱫᱚ ᱰᱮᱣᱨᱟᱭᱰᱤ᱾ ᱛᱟᱯᱚᱨᱮ ᱢᱟᱲᱟᱝ ᱢᱟᱹᱡᱷᱤ ᱞᱤᱧ ᱛᱟᱦᱮᱸ ᱠᱟᱱᱟ 20 ᱵᱚᱨᱥᱚ᱾ ᱚᱱᱟ ᱯᱚᱨᱮᱛᱮ ᱵᱚᱭᱚᱥ ᱠᱚ ᱪᱟᱞᱟᱣ ᱤᱫᱤᱭᱮᱱ ᱠᱷᱟᱱ ᱫᱩᱲᱩᱵ ᱮᱱᱟᱞᱤᱧ, ᱡᱤᱨᱟᱹᱣ ᱧᱚᱜ ᱠᱟᱱᱟᱞᱤᱧ ᱱᱤᱛᱚᱜ ᱫᱚ ᱢᱟᱹᱡᱷᱤ ᱯᱚᱫᱽ ᱠᱷᱚᱱᱟᱜ᱾ ᱟᱪᱪᱷᱟ, ᱮᱱᱠᱷᱟᱱ ᱛᱮᱦᱮᱧ ᱱᱚᱣᱟ ᱰᱮᱣᱨᱟᱭᱰᱤ ᱜᱨᱟᱢ ᱨᱮ ᱡᱟᱦᱟᱸ ᱱᱚᱜᱼᱚᱭ ᱥᱚᱦᱨᱟᱭ ᱯᱚᱨᱚᱵᱽ ᱨᱮᱭᱟᱜ ᱯᱩᱭᱞᱩ ᱯᱚᱨᱚᱵᱽ, ᱛᱮᱦᱮᱧ ᱫᱚ ᱱᱟᱦᱟᱜ ᱱᱚᱣᱟ ᱜᱚᱰ ᱵᱚᱸᱜᱟ ᱮᱦᱚᱵ ᱟᱠᱟᱱᱟ᱾ ᱛᱚ ᱱᱚᱣᱟ ᱜᱚᱰ ᱵᱚᱸᱜᱟ ᱫᱚ ᱪᱮᱫᱟᱜ, ᱪᱮᱫ ᱠᱷᱟᱹᱛᱤᱨ ᱵᱚ ᱵᱚᱸᱜᱟᱭᱟ? ᱜᱚᱰ ᱫᱚ ᱱᱚᱣᱟ ᱫᱚ ᱥᱚᱨᱦᱟᱭ ᱢᱮᱱ ᱞᱮᱠᱷᱟᱱ ᱫᱚ ᱰᱟᱹᱝᱨᱤ ᱠᱚᱣᱟᱜ ᱯᱚᱨᱚᱵᱽ ᱠᱟᱱᱟ᱾ ᱱᱩᱠᱩ ᱰᱟᱹᱝᱨᱤ ᱠᱚ ᱥᱮᱫᱟᱭ ᱵᱤᱨ ᱵᱩᱨᱩ ᱨᱮᱠᱚ ᱟᱫ ᱞᱮᱱᱛᱮ ᱠᱚ ᱪᱟᱞᱟᱣ ᱞᱮᱱᱟ, ᱵᱩᱨᱩ ᱥᱮᱱ ᱨᱮᱠᱚ ᱛᱟᱦᱮᱸ ᱠᱟᱱᱟ, ᱢᱟᱨᱟᱝ ᱵᱩᱨᱩᱣᱟᱜ ᱥᱤᱨᱚᱥᱛᱟ ᱛᱮ ᱱᱚᱣᱟ ᱫᱚ᱾ ᱛᱟᱯᱚᱨᱮ ᱱᱩᱠᱩ ᱟᱬᱜᱚ ᱦᱮᱡ ᱮᱱᱟ ᱠᱚ, ᱚᱱᱟ ᱤᱫᱤ ᱠᱟᱛᱮ ᱱᱚᱰᱮ ᱜᱚᱴ ᱵᱚᱱ ᱞᱮᱵᱮᱫ ᱦᱚᱪᱚ ᱠᱚᱣᱟ᱾ ᱟᱨ ᱟᱠᱚᱣᱟᱜ ᱚᱱᱟ ᱥᱚᱨᱦᱟᱭ ᱫᱚ ᱦᱩᱭᱩᱜ ᱠᱟᱱᱟ, ᱪᱟᱥ ᱟᱠᱚ, ᱮᱢᱟᱱ ᱟᱠᱚ, ᱟᱠᱚ ᱜᱮ ᱚᱱᱟ ᱤᱫᱤ ᱠᱟᱛᱮ ᱟᱠᱚ ᱨᱟᱹᱥᱠᱟᱹ ᱦᱚᱪᱚ ᱞᱟᱹᱜᱤᱫ ᱛᱮᱜᱮ ᱱᱚᱣᱟ ᱥᱚᱦᱨᱟᱭ ᱫᱚ ᱥᱟᱦᱟᱨᱚᱜ ᱞᱟᱹᱜᱤᱫ ᱛᱮᱵᱚᱱ ᱥᱚᱦᱨᱟᱭᱚᱜ ᱠᱟᱱᱟ᱾ ᱜᱚᱴ ᱫᱚ ᱚᱱᱮ ᱚᱱᱠᱟ ᱵᱚᱱ ᱵᱚᱸᱜᱟᱭᱟ᱾ ᱛᱟᱨᱯᱚᱨᱮ ᱜᱚᱴ ᱚᱱᱟ ᱯᱷᱩᱲᱩᱜ ᱨᱮ ᱡᱟᱦᱟᱸ ᱫᱟᱜ ᱵᱚᱱ ᱫᱚᱦᱚᱭᱟ, ᱚᱱᱟ ᱫᱚ ᱢᱤᱫᱴᱟᱝ ᱤᱭᱟᱹ, ᱱᱚᱣᱟ ᱟᱦᱟᱨ, ᱟᱦᱟᱨ ᱯᱩᱠᱷᱨᱤ ᱟᱦᱟᱨ ᱯᱩᱠᱷᱨᱤ ᱢᱮᱱᱛᱮ ᱠᱚ ᱵᱚᱱ ᱫᱚᱥ ᱠᱮᱜᱼᱟ ᱱᱟᱦᱟᱜ᱾ ᱦᱳᱭ, ᱚᱱᱟ ᱧᱩᱛᱩᱢ ᱛᱮᱜᱮ ᱱᱟᱦᱟᱜ ᱚᱱᱟ ᱫᱚ ᱯᱷᱩᱲᱩᱜ ᱨᱮᱵᱚ ᱫᱟᱜ ᱵᱚ ᱫᱚᱦᱚᱭᱟ᱾ ᱫᱚᱦᱚᱭᱟ᱾ ᱟᱪᱪᱷᱟ᱾ ᱜᱟᱹᱭ ᱠᱚᱠᱚ ᱦᱤᱡᱩᱜᱼᱟ, ᱚᱸᱰᱮ ᱫᱟᱜ ᱠᱚ ᱧᱩᱭᱟ, ᱩᱱ ᱡᱚᱦᱚᱜ ᱜᱮ ᱱᱟᱦᱟᱜ ᱚᱱᱟ ᱵᱤᱞᱤ ᱵᱚᱱ ᱞᱮᱵᱮᱫ ᱦᱚᱪᱚᱭᱮᱫ ᱠᱚᱣᱟ᱾ ᱚᱱᱟ ᱵᱤᱞᱤ ᱫᱚ ᱱᱟᱦᱟᱜ ᱪᱮᱫ ᱠᱷᱟᱹᱛᱤᱨ ᱱᱟᱦᱟᱜ ᱵᱚᱱ ᱞᱮᱵᱮᱫ ᱦᱚᱪᱚᱭᱮᱫ ᱠᱚᱣᱟ? ᱵᱤᱞᱤ ᱫᱚ ᱱᱟᱦᱟᱜ ᱵᱚᱱ ᱞᱮᱵᱮᱫ ᱦᱚᱪᱚᱭᱮᱫ ᱠᱚᱣᱟ, ᱢᱟᱱᱮ ᱱᱚᱣᱟ ᱵᱚᱱ ᱢᱮᱱᱟ, ᱱᱩᱠᱩ ᱡᱟᱦᱟᱸᱭ ᱰᱟᱹᱝᱨᱤ ᱚᱱᱟᱭ ᱞᱮᱵᱮᱫ ᱞᱮᱠᱷᱟᱱ ᱨᱟᱹᱥᱠᱟᱹ ᱛᱮ ᱚᱱᱟ ᱫᱚᱭ ᱞᱮᱵᱮᱫᱟ, ᱟᱡᱟᱜ ᱨᱟᱹᱥᱠᱟᱹ ᱫᱤᱱ ᱥᱮᱴᱮᱨ ᱟᱠᱟᱱ ᱛᱮ ᱚᱱᱟ ᱫᱚᱭ ᱞᱮᱵᱮᱫ ᱛᱮ ᱩᱱᱤ ᱱᱟᱦᱟᱜ ᱨᱟᱹᱥᱠᱟᱹ ᱛᱮᱜᱮ ᱡᱟᱦᱟᱸᱭ ᱟᱥᱟᱢᱤ ᱰᱟᱹᱝᱨᱤ ᱞᱮᱵᱮᱫ ᱠᱟᱜ ᱩᱱᱤ ᱢᱤᱫ ᱴᱩᱠᱩᱡ ᱦᱟᱺᱰᱤ ᱵᱚ ᱰᱟᱸᱰᱚᱢᱮ ᱛᱮ, ᱢᱤᱫ ᱴᱩᱠᱩᱡ ᱦᱟᱺᱰᱤ ᱚᱱᱟ ᱰᱟᱸᱰᱚᱢ ᱛᱮ ᱞᱮᱠᱟᱛᱮ ᱩᱱᱤ ᱮᱢᱚᱜᱼᱟᱭ, ᱨᱟᱹᱥᱠᱟᱹ ᱛᱮ ᱮᱢᱚᱜᱼᱟ᱾ ᱚᱱᱟ ᱫᱚ ᱟᱫᱚ ᱱᱤᱛᱚᱜ ᱫᱚ ᱢᱮᱱᱮᱫᱼᱟ ᱱᱟᱦᱟᱜ ᱰᱟᱸᱰᱚᱢ ᱞᱮᱠᱟᱛᱮ᱾ ᱚᱱᱟ ᱫᱚ ᱱᱟᱦᱟᱜ ᱨᱟᱹᱥᱠᱟᱹ ᱛᱮᱜᱮ᱾ ᱰᱟᱸᱰᱚᱢ ᱫᱚ ᱱᱟᱦᱟᱜ ᱵᱟᱝ ᱠᱟᱱᱟ᱾ ᱚᱱᱟ ᱫᱚ ᱱᱤᱛᱚᱜᱟᱜ ᱡᱩᱜᱽ ᱨᱮ ᱡᱟᱦᱟᱸ ᱵᱚᱱ ᱢᱮᱱᱮᱫᱼᱟ, ᱚᱱᱟ ᱫᱚ ᱰᱟᱸᱰᱚᱢ᱾ ᱦᱳᱭ᱾ ᱚᱱᱟ ᱫᱚ ᱰᱟᱸᱰᱚᱢ ᱫᱚ ᱵᱟᱝ ᱠᱟᱱᱟ᱾ ᱵᱟᱝ ᱠᱟᱱᱟ᱾ ᱚᱱᱟ ᱫᱚ ᱨᱟᱹᱥᱠᱟᱹ ᱛᱮ᱾ ᱨᱟᱹᱥᱠᱟᱹ ᱛᱮᱜᱮ ᱩᱱᱤ ᱟᱥᱟᱢᱤ ᱢᱤᱫ ᱴᱩᱠᱩᱡ ᱦᱟᱺᱰᱤ ᱮᱢᱚᱜᱼᱟᱭ᱾ ᱛᱚ ᱚᱱᱟ ᱦᱟᱺᱰᱤ ᱡᱟᱦᱟᱸ ᱮᱢᱚᱜᱼᱟ, ᱚᱱᱟ ᱫᱚ ᱟᱫᱚ ᱚᱠᱟᱨᱮ ᱮᱢᱚᱜᱼᱟᱭ ᱩᱱᱤ ᱫᱚ? ᱚᱱᱟ ᱫᱚ ᱱᱚᱣᱟ ᱜᱚᱴ ᱵᱚᱸᱜᱟ ᱡᱚᱦᱚᱜ ᱜᱮ ᱫᱤᱱ ᱠᱟᱞᱚᱢ ᱱᱟᱦᱟᱜ ᱮ ᱞᱮᱵᱮᱫ ᱟᱠᱟᱫ ᱫᱚ ᱩᱱᱤ ᱰᱟᱹᱝᱨᱤ ᱱᱮᱥ ᱱᱟᱦᱟᱜ ᱚᱱᱟ ᱦᱟᱺᱰᱤ ᱫᱚ ᱱᱚᱰᱮ ᱠᱚ ᱢᱚᱬᱮ ᱦᱚᱲ ᱠᱚ ᱟᱹᱛᱩ ᱨᱤᱱ ᱡᱟᱦᱟᱸ ᱜᱮ ᱱᱟᱦᱟᱜ ᱢᱚᱬᱮ ᱦᱚᱲ ᱢᱮᱱᱟᱜ ᱟᱠᱟᱫ ᱵᱚᱱᱟ, ᱟᱹᱛᱩ ᱡᱟᱠ ᱦᱚᱲ, ᱦᱮᱸ, ᱦᱮᱸ᱾ ᱚᱱᱟ ᱠᱚ ᱧᱩ ᱦᱟᱹᱴᱤᱧᱟ᱾ ᱚᱱᱟ ᱫᱚ ᱠᱷᱟᱹᱞᱤ ᱟᱹᱜᱩ ᱠᱟᱛᱮᱫ ᱱᱚᱝᱠᱟ ᱧᱩ ᱥᱩᱢᱩᱝ ᱪᱮ ᱚᱱᱟ ᱧᱩᱛᱩᱢ ᱛᱮ? ᱵᱟᱝ, ᱚᱱᱟ ᱧᱩᱛᱩᱢ ᱛᱮ ᱵᱚᱸᱜᱟ ᱧᱚᱜᱚᱜᱼᱟ᱾ ᱢᱟ, ᱪᱟᱞᱟᱣᱮᱱ ᱫᱷᱟᱣ ᱤᱧᱤᱧ ᱯᱟᱯ ᱞᱮᱫ ᱛᱟᱦᱮᱸ ᱠᱟᱱᱟ ᱡᱮ ᱤᱧ ᱱᱚᱣᱟᱧ ᱞᱮᱵᱮᱫ ᱞᱮᱜᱼᱟ, ᱢᱟ ᱤᱧ ᱱᱚᱣᱟ ᱠᱷᱚᱱᱟᱜ ᱫᱚ ᱤᱠᱟᱹᱧ ᱠᱷᱚᱡᱚᱜ ᱠᱟᱱᱟ᱾ ᱢᱟ ᱟᱨ ᱱᱚᱝᱠᱟ ᱜᱮ ᱟᱨᱦᱚᱸ ᱦᱩᱭᱩᱜ ᱢᱟ, ᱟᱨᱦᱚᱸ ᱯᱟᱹᱨᱤ ᱯᱟᱹᱨᱤ ᱵᱚᱱ ᱞᱮᱵᱮᱫᱟ᱾ ᱚᱱᱟ ᱤᱫᱤ ᱠᱟᱛᱮ ᱵᱩᱪᱷᱨᱤ ᱦᱚᱸᱠᱚ ᱞᱮᱵᱮᱫᱟ ᱢᱤᱢᱤᱫᱴᱤᱡ ᱰᱟᱹᱝᱨᱤ, ᱵᱟᱝᱟ ᱢᱮᱱᱛᱮ ᱫᱚ ᱵᱟᱝ, ᱪᱤᱠᱟᱹᱛᱮ ᱚᱱᱟ ᱨᱟᱹᱥᱠᱟᱹ ᱡᱤᱱᱤᱥ ᱠᱟᱱᱟ ᱥᱮ ᱛᱟᱠᱚ ᱟᱠᱚᱣᱟᱜ᱾ ᱦᱳᱭ, ᱦᱳᱭ᱾ ᱟᱪᱪᱷᱟ, ᱚᱱᱟ ᱜᱚᱴ ᱢᱟᱵᱚ ᱞᱮᱵᱮᱫ ᱠᱮᱜᱼᱟ, ᱛᱚ ᱛᱮᱦᱮᱧᱟᱜ ᱯᱚᱨᱚᱵᱽ ᱢᱟ ᱱᱟᱦᱟᱜ ᱜᱚᱴ ᱵᱚᱸᱜᱟ᱾ ᱜᱚᱴ ᱵᱚᱸᱜᱟ᱾ ᱜᱟᱯᱟ ᱠᱷᱚᱱ ᱫᱚ ᱟᱨᱚ ᱜᱟᱯᱟ ᱚᱱᱠᱟ ᱪᱮᱫ ᱡᱟᱦᱟᱸ ᱠᱚ ᱢᱮᱱᱟ ᱜᱚᱨ ᱜᱩᱰᱤ ᱢᱟᱞᱦᱟᱱ ᱞᱮᱴᱚ ᱢᱚᱬᱮ ᱢᱟᱦᱟ ᱥᱚᱦᱨᱟᱭ, ᱛᱚ ᱛᱮᱦᱮᱧᱟᱜ ᱢᱟ ᱯᱩᱭᱞᱩ ᱫᱤᱱ ᱜᱚᱴ ᱵᱚᱸᱜᱟ ᱦᱩᱭᱮᱱᱟ, ᱜᱚᱴ ᱨᱮᱵᱚ ᱵᱚᱸᱜᱟ ᱵᱩᱨᱩ ᱠᱮᱜᱼᱟ, ᱛᱚ ᱜᱟᱯᱟ ᱦᱟᱜ ᱫᱤᱱ ᱫᱚ ᱚᱱᱠᱟ ᱪᱮᱫ ᱢᱮᱱᱟᱜᱼᱟ? ᱜᱟᱯᱟ ᱫᱤᱱ ᱫᱚ ᱟᱵᱚ ᱜᱟᱯᱟ ᱫᱤᱱ ᱨᱮᱫᱚ ᱦᱟᱯᱲᱟᱢ ᱠᱚᱠᱚ ᱢᱮᱱ ᱟᱹᱜᱩ ᱟᱠᱟᱫᱼᱟ, ᱢᱟᱱᱮ ᱵᱚᱸᱜᱟ ᱟᱵᱚᱱ ᱜᱚᱲᱟ ᱨᱮ, ᱟᱨ ᱛᱟᱨᱯᱚᱨᱮ ᱟᱵᱚ ᱯᱮᱲᱟ ᱯᱩᱨᱵᱷᱩ ᱵᱚᱱ ᱱᱮᱣᱛᱟ ᱠᱚᱣᱟ, ᱵᱮ ᱵᱷᱟᱹᱜᱤᱱ ᱠᱚ, ᱡᱟᱶᱟᱭ ᱜᱚᱢᱠᱮ, ᱦᱚᱯᱚᱱ ᱮᱨᱟ ᱢᱤᱥᱨᱟ ᱠᱚ, ᱩᱱᱠᱩ ᱦᱮᱡ ᱠᱟᱛᱮ ᱚᱱᱟᱛᱮ ᱚᱱᱟ ᱤᱱ ᱦᱤᱞᱳᱜ ᱫᱚᱵᱚᱱ ᱚᱞ ᱟᱵᱚᱱ ᱫᱩᱣᱟᱹᱨ ᱪᱷᱟᱴᱠᱟ ᱠᱷᱚᱱᱟᱜ ᱚᱲᱟᱜ ᱫᱷᱟᱹᱵᱤᱡ, ᱜᱚᱲᱟ ᱫᱩᱣᱟᱹᱨ ᱫᱷᱟᱹᱨᱤᱡ ᱨᱟᱹᱥᱠᱟᱹ ᱛᱮ ᱤᱭᱟᱹ ᱵᱚᱱ, ᱜᱷᱟᱥ ᱠᱚᱵᱚᱱ ᱠᱚᱴᱟ ᱤᱫᱤ ᱛᱮ ᱰᱟᱹᱝᱨᱤ ᱵᱚᱱ ᱞᱟᱜᱟ ᱠᱷᱟᱹᱲ ᱠᱚᱣᱟ᱾ ᱚᱱᱟ ᱜᱮ ᱱᱟᱦᱟᱜ ᱵᱚᱱ ᱢᱮᱛᱟᱜ ᱠᱟᱱᱟ ᱨᱟᱹᱥᱠᱟᱹ ᱛᱮ ᱵᱚᱞᱚᱱ ᱠᱟᱱᱟ ᱢᱮᱱᱛᱮ ᱞᱩᱠᱠᱷᱤ᱾ ᱟᱪᱪᱷᱟ, ᱡᱟᱦᱟᱸ ᱱᱟᱦᱟᱜ ᱚᱱᱟ ᱫᱩᱣᱟᱹᱨ ᱠᱷᱚᱱᱟᱜ ᱦᱚᱞᱚᱝ ᱫᱟᱜ ᱵᱚ ᱛᱤᱨᱯᱤ ᱟᱹᱪᱩᱨᱮᱜᱼᱟ, ᱡᱮ ᱵᱟᱦᱟ ᱵᱚ ᱵᱮᱱᱟᱣ ᱠᱟᱛᱮ ᱵᱚᱱ ᱟᱹᱜᱩᱭᱮ ᱟᱫᱚ ᱚᱱᱟ ᱢᱟ ᱪᱷᱟᱴᱠᱟ ᱠᱷᱚᱱ ᱜᱚᱲᱟ ᱫᱷᱟᱹᱨᱤᱡ ᱵᱚ ᱜᱚᱲᱟ ᱫᱷᱟᱹᱨᱤᱡ ᱤᱫᱤᱭᱟ᱾ ᱦᱳᱭ, ᱜᱚᱲᱟ ᱫᱷᱟᱹᱨᱤᱡ᱾ ᱟᱪᱪᱷᱟ᱾ ᱟᱫᱚ ᱚᱱᱟ ᱢᱟ ᱦᱩᱱᱟᱹᱝ ᱯᱮᱲᱟ ᱯᱩᱨᱵᱷᱩ ᱪᱮ ᱟᱵᱚ ᱱᱩᱠᱩ ᱱᱟᱦᱟᱜ ᱡᱟᱦᱟᱸᱭ ᱜᱟᱹᱭ ᱵᱚ ᱫᱟᱨᱟᱢ ᱫᱟᱜᱮᱫ ᱠᱚᱣᱟ, ᱪᱮ ᱩᱱᱠᱩ ᱠᱚ ᱠᱷᱟᱹᱛᱤᱨ ᱚᱱᱟ ᱫᱚᱵᱚ ᱵᱟᱝ, ᱚᱱᱟ ᱫᱚ ᱩᱱᱠᱩ ᱜᱟᱹᱭ ᱫᱟᱨᱟᱢ ᱫᱟᱜ ᱫᱷᱟᱹᱨᱤᱡ ᱠᱷᱟᱹᱛᱤᱨ ᱜᱮ᱾ ᱟᱪᱪᱷᱟ᱾ ᱟᱨ ᱛᱟᱨᱯᱚᱨᱮ ᱤᱱᱟᱹ ᱦᱤᱞᱳᱜ ᱫᱚ ᱱᱟᱦᱟᱜ ᱡᱚᱜᱽ ᱢᱟᱹᱡᱷᱤ ᱠᱚ ᱟᱨᱟᱬ ᱛᱟᱯᱟᱜ ᱠᱚ ᱦᱚᱦᱚᱭᱟ, ᱟᱨᱟᱬ ᱠᱚ ᱟᱹᱨᱩᱵ ᱟᱹᱜᱩ ᱦᱚᱪᱚ ᱠᱚᱣᱟ ᱥᱮᱛᱟᱜ ᱨᱮ᱾ ᱛᱟᱨᱯᱚᱨᱮ ᱛᱟᱨᱟᱥᱤᱧ ᱠᱷᱟᱱ ᱫᱚ ᱟᱨᱟᱬ ᱠᱚ ᱛᱟᱯᱟᱜᱟ᱾ ᱦᱳᱭ, ᱚᱱᱟ ᱫᱚ ᱱᱟᱦᱟᱜ ᱜᱟᱯᱟ, ᱚᱱᱟ ᱫᱚ ᱫᱟᱠᱟ ᱦᱤᱞᱳᱜᱟᱜ ᱠᱟᱛᱷᱟ᱾ ᱟᱨ ᱛᱟᱨᱯᱚᱨᱮ ᱢᱟᱹᱡᱷᱤ, ᱱᱟᱭᱠᱮ, ᱯᱟᱨᱟᱱᱤᱠ ᱠᱚ, ᱩᱱᱠᱩ ᱠᱚ ᱠᱚ ᱠᱷᱩᱱᱴᱟᱹᱣ ᱠᱚᱣᱟ ᱰᱟᱹᱝᱨᱤ᱾ ᱟᱪᱪᱷᱟ, ᱤᱱᱟᱹ ᱢᱟ ᱤᱱᱟᱹ ᱦᱤᱞᱳᱜᱟᱜ ᱯᱟᱨᱟᱵᱽ, ᱜᱟᱯᱟ ᱟᱹᱰᱤ ᱨᱟᱹᱥᱠᱟᱹ ᱠᱟᱛᱷᱟ᱾ ᱛᱚ, ᱢᱮᱭᱟᱝ ᱡᱟᱦᱟᱱᱟᱜ ᱯᱮ ᱢᱟᱦᱟ ᱨᱮ ᱦᱩᱭᱩᱜ ᱠᱟᱱᱟ ᱛᱟᱵᱚ ᱯᱟᱨᱟᱵᱽ, ᱯᱮ ᱢᱟᱦᱟ ᱨᱮᱫᱚ ᱪᱮᱫ ᱠᱚ, ᱚᱠᱟ ᱞᱮᱠᱟ ᱯᱮ ᱢᱟᱦᱟ ᱨᱮᱫᱚ ᱯᱟᱨᱟᱵᱚᱜ ᱠᱟᱱᱟ? ᱡᱚᱜᱚ ᱥᱮᱛᱟᱜ ᱨᱮ ᱠᱷᱩᱱᱴᱤ ᱵᱤᱫ ᱮ ᱦᱚᱦᱚᱭᱟ, ᱴᱚᱞᱟ ᱡᱟᱠ ᱠᱷᱩᱱᱴᱤ ᱠᱚ ᱵᱤᱫᱟ᱾ ᱟᱨᱦᱚᱸᱭ ᱦᱚᱦᱚ ᱛᱟᱨᱟ ᱠᱟᱜᱼᱟ, "ᱢᱟᱹᱨ ᱫᱷᱟᱣᱟ ᱠᱚ ᱤᱨ ᱟᱹᱜᱩᱭ ᱯᱮ", ᱡᱟᱦᱟᱱᱟᱜ ᱵᱚᱱ ᱢᱮᱛᱟᱜ ᱠᱟᱱᱟ, ᱚᱱᱮ ᱰᱟᱹᱝᱨᱤ ᱵᱚᱱ ᱵᱟᱦᱟᱭ ᱠᱟᱱᱟ ᱨᱟᱹᱥᱠᱟᱹ ᱛᱮ ᱱᱟᱦᱟᱜ᱾ ᱟᱪᱪᱷᱟ, ᱚᱱᱟ ᱡᱟᱦᱟᱱᱟᱜ ᱦᱩᱲᱩ ᱠᱚ ᱤᱨ ᱦᱩᱲᱩ ᱵᱚᱱ ᱫᱷᱟᱣᱟ ᱱᱟᱦᱟᱜ᱾ ᱫᱷᱟᱣᱟ ᱵᱚᱱ ᱢᱮᱛᱟᱜ ᱠᱟᱱᱟ᱾ ᱟᱪᱪᱷᱟ, ᱚᱱᱟ ᱫᱷᱟᱣᱟ ᱯᱮᱴ ᱨᱮᱫᱚ ᱚᱠᱟ ᱵᱮᱲᱟ ᱛᱤᱱ ᱡᱚᱦᱚᱜ ᱠᱷᱚᱱ? ᱚᱱᱟ ᱫᱚ ᱛᱤᱠᱤᱱ ᱟᱹᱪᱩᱨ ᱠᱷᱚᱱᱟᱜ ᱠᱚ ᱮᱦᱚᱵᱟ᱾ ᱛᱤᱠᱤᱱ ᱟᱹᱪᱩᱨᱮᱱ ᱠᱷᱟᱱ ᱫᱷᱟᱣᱟ ᱯᱮᱴ ᱨᱮᱠᱚ ᱮᱦᱚᱵᱟ᱾ ᱟᱪᱪᱷᱟ, ᱟᱨ ᱚᱱᱟ ᱟᱨᱟᱬ ᱛᱟᱯᱟᱜ ᱠᱚ? ᱟᱨᱟᱬ ᱛᱟᱯᱟᱜ ᱦᱚᱸ ᱛᱤᱠᱤᱱ ᱟᱹᱪᱩᱨᱮᱱ ᱠᱷᱟᱱ ᱠᱚ ᱮᱦᱚᱵᱟ᱾ ᱛᱚ ᱤᱱᱟᱹ ᱦᱤᱞᱳᱜ ᱜᱮ ᱟᱨᱦᱚᱸ ᱩᱱᱠᱩ ᱰᱟᱹᱝᱨᱤ ᱠᱚᱵᱚ ᱦᱳᱭ, ᱛᱟᱨᱯᱚᱨᱮ ᱦᱟᱺᱰᱤ ᱠᱚ ᱵᱚᱸᱜᱟ ᱵᱟᱲᱟ ᱠᱟᱛᱮ, ᱛᱟᱨᱯᱚᱨᱮ ᱛᱟᱭᱚᱢ ᱫᱚ ᱰᱟᱹᱝᱨᱤ ᱠᱚ ᱚᱰᱚᱠ ᱠᱚᱣᱟ ᱵᱚᱱ, ᱜᱚᱲᱟ ᱨᱮ ᱪᱩᱢᱟᱹᱲᱟ ᱵᱟᱲᱟ ᱠᱟᱛᱮ, ᱛᱟᱨᱯᱚᱨᱮ ᱛᱟᱭᱚᱢ ᱫᱚ ᱠᱷᱩᱱᱴᱤ ᱨᱮᱵᱚᱱ ᱛᱚᱞ ᱠᱚᱣᱟ᱾ ᱠᱷᱩᱱᱴᱤ ᱨᱮᱵᱚ ᱛᱚᱞ ᱠᱟᱛᱮ ᱵᱚ ᱪᱟᱨᱦᱟᱣ ᱪᱟᱨᱦᱟᱣ ᱨᱟᱹᱥᱠᱟᱹ ᱦᱚᱪᱚ, ᱨᱟᱹᱥᱠᱟᱹ ᱟᱪᱪᱷᱟ, ᱚᱱᱟ ᱦᱚᱸ ᱟᱨᱚ ᱢᱤᱫᱴᱟᱝ ᱠᱟᱛᱷᱟ, ᱚᱸᱰᱮ ᱥᱚᱦᱨᱟᱭ ᱨᱮ ᱟᱨᱚ ᱜᱚᱲᱟ ᱵᱚᱸᱜᱟ ᱢᱤᱫᱴᱟᱝ ᱢᱮᱱᱟᱜᱼᱟ, ᱥᱮ ᱚᱱᱟ ᱫᱚ ᱚᱠᱟ ᱢᱟᱦᱟ ᱦᱤᱞᱳᱜ ᱦᱩᱭᱩᱜᱼᱟ? ᱜᱚᱲᱟ ᱵᱚᱸᱜᱟ ᱫᱚ ᱚᱱᱮ ᱞᱤᱧ ᱢᱮᱱ ᱠᱮᱫ ᱞᱮᱠᱟ ᱫᱟᱠᱟ ᱦᱤᱞᱳᱜ ᱜᱮ ᱦᱩᱭᱩᱜᱼᱟ᱾ ᱟᱪᱪᱷᱟ, ᱫᱟᱠᱟ ᱦᱤᱞᱳᱜ, ᱢᱟᱱᱮ ᱫᱚᱥᱟᱨ ᱦᱤᱞᱳᱜ ᱱᱟᱦᱟᱜ᱾ ᱦᱳᱭ, ᱫᱚᱥᱟᱨ ᱦᱤᱞᱳᱜ᱾ ᱡᱟᱦᱟᱸ ᱢᱩᱞᱩᱜ ᱵᱚᱸᱜᱟ ᱵᱚᱱ ᱵᱚᱸᱜᱟᱜᱼᱟ ᱱᱟᱦᱟᱜ᱾ ᱯᱮᱲᱟ ᱯᱩᱨᱵᱷᱩ ᱱᱮᱣᱛᱟ ᱠᱟᱛᱮ᱾ ᱟᱪᱪᱷᱟ, ᱚᱱᱠᱟ ᱢᱟ ᱯᱮ ᱢᱟᱦᱟ, ᱯᱩᱱ ᱢᱟᱦᱟ ᱨᱮᱫᱚ ᱚᱱᱠᱟ ᱪᱮᱫ ᱟᱨᱦᱚᱸ? ᱯᱩᱱ ᱢᱟᱦᱟ ᱫᱚ ᱫᱚᱥᱟᱨ ᱦᱤᱞᱳᱜ ᱫᱚ ᱡᱟᱦᱟᱸ ᱡᱮᱢᱚᱱ ᱤᱨ ᱤᱫᱤ ᱠᱟᱜᱼᱟ ᱱᱟᱦᱟᱜ ᱫᱷᱟᱣᱟ ᱢᱮᱱᱛᱮ, ᱦᱮᱸ, ᱦᱮᱸ᱾ ᱚᱱᱟ ᱞᱟᱹᱯᱩᱜ ᱠᱚ ᱚᱰᱚᱠᱚᱜᱼᱟ, ᱯᱮ ᱦᱟᱲᱟᱢ ᱯᱮ ᱵᱩᱲᱦᱤ ᱠᱚ ᱧᱟᱢ ᱠᱟᱛᱮ ᱩᱱᱠᱩ ᱠᱚ ᱢᱟᱹᱡᱷᱤ ᱚᱲᱟᱜ ᱥᱮᱱ ᱠᱟᱛᱮ ᱚᱡᱚᱜ ᱱᱟᱹᱠᱤᱡ ᱵᱟᱲᱟ ᱠᱟᱛᱮ ᱠᱚ ᱚᱰᱚᱠᱚᱜᱼᱟ ᱯᱮᱴᱮᱡ ᱞᱟᱹᱯᱩᱜ᱾ ᱩᱱᱠᱩ ᱥᱟᱶ ᱫᱚ ᱟᱠᱚ ᱠᱤᱪᱷᱤ ᱦᱚᱲ ᱠᱚ ᱛᱟᱦᱮᱱᱟ, ᱟᱹᱛᱩ ᱦᱚᱲ ᱪᱮ ᱟᱠᱚ ᱥᱩᱢᱩᱝ? ᱵᱟᱝ, ᱟᱨ ᱴᱚᱞᱟ ᱨᱮᱱ ᱡᱟᱦᱟᱸᱭ ᱜᱮᱠᱚ ᱛᱟᱦᱮᱱᱟ᱾ ᱟᱫᱚ ᱩᱱᱠᱩ ᱫᱚ ᱞᱮᱠ ᱨᱮᱱ ᱦᱚᱲ ᱠᱟᱱᱟ ᱠᱚ᱾ ᱩᱱᱠᱩ ᱫᱚ ᱞᱮᱠ ᱵᱷᱟᱜᱽ, ᱩᱱᱠᱩ ᱫᱚ ᱞᱮᱠ ᱨᱮᱱ ᱦᱚᱲ, ᱩᱱᱠᱩ ᱫᱚ ᱱᱤᱦᱟᱹᱛᱤ ᱚᱱᱠᱟ ᱥᱮᱴᱮᱨ ᱦᱩᱭ ᱟᱠᱚ ᱜᱮᱭᱟ᱾ ᱥᱮᱴᱮᱨ ᱦᱩᱭ ᱟᱠᱚ᱾ ᱩᱱᱠᱩᱣᱟᱜ ᱛᱷᱨᱳ ᱛᱮᱜᱮ ᱟᱨᱦᱚᱸ ᱟᱹᱛᱩ ᱨᱮᱱ ᱦᱚᱲ ᱡᱟᱦᱟᱸ ᱛᱤᱱᱟᱹᱜ ᱜᱚᱲᱚ ᱜᱚᱯᱚᱲᱚ ᱥᱟᱶ ᱨᱮᱠᱚ ᱛᱟᱦᱮᱱᱟ᱾ ᱛᱟᱦᱮᱱᱟ, ᱦᱳᱭ᱾ ᱩᱱᱠᱩᱣᱟᱜ ᱡᱚᱛᱚ ᱦᱚᱲ ᱢᱮᱥᱟ ᱠᱟᱛᱮ ᱚᱱᱟ ᱫᱚ ᱯᱮᱴᱮᱡ ᱫᱚᱠᱚ ᱞᱟᱹᱯᱩᱜᱟ᱾ ᱦᱳᱭ᱾ ᱮᱱᱠᱷᱟᱱ ᱚᱱᱟ ᱫᱚ ᱱᱟᱦᱟᱜ ᱯᱩᱱ ᱢᱟᱦᱟ ᱨᱮᱭᱟᱜ᱾ ᱯᱩᱱ ᱢᱟᱦᱟ ᱨᱮ᱾ ᱮᱱᱠᱷᱟᱱ ᱢᱚᱬᱮ ᱢᱟᱦᱟ ᱫᱚ ᱚᱱᱠᱟ ᱪᱮᱫ? ᱢᱚᱬᱮ ᱢᱟᱦᱟ ᱫᱚ ᱚᱱᱮ ᱵᱚᱱ ᱢᱮᱱᱟ, ᱮᱛᱚᱦᱚᱵ ᱦᱤᱞᱳᱜ ᱠᱷᱚᱱᱟᱜ ᱠᱚᱲᱟ ᱠᱚ ᱟᱹᱛᱩ ᱨᱮ ᱟᱹᱰᱤ ᱵᱟᱝ ᱴᱷᱤᱠᱟᱜ ᱠᱟᱛᱷᱟ ᱠᱚᱠᱚ ᱢᱮᱱ ᱟᱠᱟᱫ ᱫᱚ, ᱞᱟᱡᱟᱣ ᱯᱟᱲᱟ ᱠᱟᱛᱷᱟ ᱠᱚ, ᱯᱮᱴᱮᱡ ᱞᱟᱹᱯᱩ ᱦᱤᱞᱳᱜ ᱦᱚᱸ ᱠᱩᱲᱤ ᱟᱠᱚ ᱚᱱᱟ ᱠᱚ ᱦᱟᱞᱟᱭᱟ᱾ ᱟᱪᱪᱷᱟ, ᱚᱱᱟ ᱯᱮᱴᱮᱡ ᱞᱟᱹᱯᱩ ᱦᱤᱞᱳᱜ ᱫᱚ ᱟᱵᱚ ᱱᱟᱦᱟᱜ ᱱᱤᱛᱚᱜ ᱠᱚᱲᱟ ᱠᱚ ᱡᱟᱦᱟᱸ ᱛᱤᱱᱟᱹᱜ ᱱᱟᱦᱟᱜ ᱱᱤᱛᱚᱜ ᱵᱚ ᱦᱟᱞᱟᱭᱮᱜᱼᱟ, ᱦᱳᱭ᱾ ᱚᱱᱟ ᱦᱟᱞᱟ ᱨᱮᱭᱟᱜ ᱫᱚ ᱱᱟᱦᱟᱜ ᱩᱱᱟᱹᱜ ᱟᱠᱚ ᱯᱮᱴᱮᱡ ᱞᱟᱹᱯᱩ ᱦᱤᱞᱳᱜ ᱟᱠᱚ ᱫᱟᱣ ᱠᱚ ᱧᱟᱢᱟ᱾ ᱫᱟᱣ ᱠᱚ ᱧᱟᱢᱟ᱾ ᱚᱱᱟ ᱟᱠᱚ ᱦᱟᱞᱟ ᱠᱚ ᱨᱩᱣᱟᱹᱲᱟ᱾ ᱦᱟᱞᱟ ᱨᱩᱣᱟᱹᱲᱟᱠᱚ᱾ ᱟᱪᱪᱷᱟ᱾ ᱚᱱᱟ ᱛᱟᱭᱚᱢ, ᱦᱳᱭ, ᱯᱮᱴᱮᱡ ᱠᱚ ᱞᱟᱹᱯᱩᱜᱟ, ᱤᱱᱟᱹᱜᱮ ᱤᱱᱟᱹ ᱦᱤᱞᱳᱜᱟᱜ ᱠᱟᱹᱢᱤ ᱫᱚ᱾ ᱦᱳᱭ, ᱯᱩᱱ ᱢᱟᱦᱟ ᱨᱮᱱᱟᱜ᱾ ᱯᱩᱱ ᱢᱟᱦᱟ ᱨᱮᱱᱟᱜ ᱠᱟᱱᱟ, ᱦᱮᱸ᱾ ᱦᱳᱭ᱾ ᱟᱨ ᱮᱱᱠᱷᱟᱱ ᱢᱚᱬᱮ ᱢᱟᱦᱟ ᱨᱮᱭᱟᱜ ᱠᱟᱛᱷᱟ ᱫᱚ ᱪᱮᱫ ᱦᱩᱭ ᱠᱚᱜᱼᱟ? ᱚᱱᱠᱟ ᱯᱟᱨᱟᱵᱽ ᱫᱚ ᱞᱮᱠᱟᱱᱟᱜ ᱫᱚ ᱚᱱᱠᱟ ᱢᱮᱱᱟᱜᱼᱟ ᱥᱮ? ᱦᱳᱭ, ᱚᱱᱟ ᱫᱚ ᱧᱩᱛᱩᱢ ᱨᱮᱭᱟᱜ ᱵᱟᱝᱟ, ᱚᱱᱟ ᱫᱚ ᱢᱮᱱᱟᱜ ᱟᱠᱟᱫ ᱜᱮᱭᱟ ᱟᱵᱚ ᱥᱟᱶᱛᱟ ᱨᱮ᱾ ᱥᱮᱫᱟᱭ ᱨᱮ ᱦᱟᱲᱟᱢ ᱠᱚ ᱢᱮᱱ ᱟᱠᱟᱫ, ᱜᱷᱟᱨ ᱜᱟᱹᱰᱤ ᱢᱟᱞᱦᱟᱱ ᱞᱮᱴᱚ ᱢᱚᱬᱮ ᱢᱟᱦᱟ ᱥᱚᱨᱦᱟᱭ, ᱚᱱᱟ ᱫᱚ ᱯᱩᱨᱠᱩᱛ ᱨᱮ ᱢᱚᱬᱮ ᱢᱟᱦᱟ ᱜᱮ᱾ ᱟᱨ ᱫᱚᱥᱟᱨ ᱦᱤᱞᱳᱜ ᱫᱚ ᱯᱮᱴᱮᱡ ᱞᱟᱹᱯᱩᱜ ᱫᱚᱥᱟᱨ ᱦᱤᱞᱳᱜ ᱫᱚ ᱢᱤᱫ ᱴᱩᱠᱩᱡ ᱦᱟᱺᱰᱤ ᱢᱟᱹᱡᱷᱤ ᱮᱢᱚᱜᱼᱟᱭ, ᱚᱱᱟ ᱦᱟᱺᱰᱤ ᱠᱚ ᱧᱩᱭᱟ ᱩᱱᱠᱩ ᱡᱟᱦᱟᱸ ᱜᱮ ᱯᱮᱴᱮᱡ ᱞᱟᱹᱯᱩᱜ ᱟᱨ ᱩᱱᱠᱩ ᱡᱟᱦᱟᱸ ᱯᱮ ᱦᱟᱲᱟᱢ ᱯᱮ ᱵᱩᱲᱦᱤ ᱩᱱᱠᱩ ᱛᱟᱦᱮᱸ ᱠᱟᱛᱮ ᱚᱱᱟ ᱦᱟᱺᱰᱤ ᱫᱚᱠᱚ ᱧᱩᱭᱟ᱾ ᱚᱱᱟ ᱦᱟᱺᱰᱤ ᱫᱚᱵᱚᱱ ᱢᱮᱛᱟᱜ ᱠᱟᱱᱟ ᱛᱮᱯᱮᱫ ᱞᱩᱛᱩᱨ ᱦᱟᱺᱰᱤ ᱛᱮᱦᱮᱧ ᱫᱚᱵᱚᱱ ᱧᱩᱭᱮᱫᱼᱟ᱾ ᱟᱪᱪᱷᱟ, ᱚᱱᱟ ᱢᱩᱪᱟᱹᱫ ᱦᱤᱞᱳᱜ ᱫᱚ ᱩᱱᱤ ᱢᱟᱹᱡᱷᱤ ᱮᱢᱚᱜᱼᱟᱭ, ᱦᱳᱭ, ᱚᱱᱟ ᱦᱟᱺᱰᱤ ᱫᱚ᱾ ᱦᱳᱭ᱾ ᱟᱨ ᱚᱱᱟ ᱦᱟᱺᱰᱤ ᱜᱮ ᱱᱟᱦᱟᱜ ᱢᱩᱪᱟᱹᱫ ᱨᱮ ᱧᱩ ᱵᱟᱲᱟ ᱠᱟᱛᱮ, ᱚᱱᱟ ᱢᱩᱪᱟᱹᱫ ᱢᱟᱦᱟ ᱨᱮ ᱡᱟᱦᱟᱱᱟᱜ ᱢᱚᱬᱮ ᱢᱟᱦᱟ ᱢᱮᱱᱟᱜᱼᱟ, ᱦᱳᱭ, ᱢᱚᱬᱮ ᱢᱟᱦᱟ ᱨᱮ ᱟᱫᱚ ᱚᱱᱟ ᱧᱩ ᱵᱟᱲᱟ ᱠᱟᱛᱮ ᱱᱟᱦᱟᱜ ᱚᱱᱟ ᱫᱚ ᱛᱮᱯᱮᱫ ᱞᱩᱛᱩᱨ ᱦᱟᱺᱰᱤ ᱢᱮᱱᱛᱮ ᱠᱚ ᱢᱮᱛᱟᱜᱼᱟ᱾ ᱧᱩᱛᱩᱢᱟᱜ ᱠᱟᱱᱟ᱾ ᱚᱱᱟ ᱜᱮ ᱱᱟᱦᱟᱜ ᱢᱩᱪᱟᱹᱫ ᱯᱟᱨᱟᱵᱽ ᱫᱚ᱾ ᱯᱟᱨᱟᱵᱽ ᱫᱚ᱾ ᱟᱪᱪᱷᱟ, ᱚᱱᱠᱟ ᱛᱮᱜᱮ ᱱᱟᱦᱟᱜ ᱢᱚᱬᱮ ᱢᱟᱦᱟ ᱥᱚᱨᱦᱟᱭ ᱫᱚ ᱧᱩᱛᱩᱢ ᱟᱠᱟᱱᱟ᱾ ᱟᱪᱪᱷᱟ, ᱟᱹᱰᱤ ᱱᱟᱯᱟᱭ ᱠᱟᱛᱷᱟ᱾ ᱰᱮᱣᱨᱟᱰᱤ ᱟᱹᱛᱩ ᱢᱟᱹᱡᱷᱤ ᱫᱷᱩᱱᱩ ᱢᱩᱨᱢᱩ᱾ ᱛᱮᱦᱮᱧ ᱵᱚᱸᱜᱟ ᱵᱩᱨᱩ ᱦᱩᱭᱮᱱᱟ᱾ ᱟᱵᱚ ᱰᱮᱣᱨᱟᱰᱤ ᱟᱹᱛᱩ ᱨᱮ ᱢᱟᱲᱟᱝ ᱛᱮ ᱵᱚᱸᱜᱟ ᱵᱩᱨᱩ ᱦᱩᱭᱱᱟ ᱢᱟᱜ ᱢᱚᱬᱮ᱾ ᱟᱪᱪᱷᱟ, ᱚᱱᱟ ᱢᱟᱜ ᱢᱚᱬᱮ ᱫᱚ ᱱᱟᱦᱟᱜ ᱚᱠᱟᱨᱮ? ᱚᱱᱟ ᱫᱚ ᱟᱵᱚ ᱫᱚ ᱡᱟᱦᱮᱨ ᱨᱮᱜᱮ ᱦᱩᱭᱩᱜᱼᱟ᱾ ᱛᱟᱯᱚᱨᱮ ᱚᱱᱟ ᱥᱟᱶᱛᱮ ᱜᱚᱴ ᱴᱟᱺᱰᱤ ᱨᱮ ᱜᱚᱴ ᱵᱚᱱ ᱵᱚᱸᱜᱟ ᱠᱮᱜᱼᱟ᱾ ᱚᱱᱟ ᱥᱟᱶᱛᱮ ᱡᱟᱦᱟᱸ ᱧᱮᱞ ᱧᱟᱢᱚᱜ ᱠᱟᱱᱟ ᱥᱤᱢ ᱵᱤᱞᱤ, ᱦᱤᱦᱤᱲᱤ ᱯᱤᱯᱤᱲᱤ ᱨᱮ ᱡᱟᱦᱟᱸ ᱛᱟᱦᱮᱸ ᱠᱟᱱᱟ ᱠᱤᱛᱟᱹ ᱵᱩᱫᱟᱹ ᱨᱮ ᱥᱤᱢ ᱵᱤᱞᱤ, ᱚᱱᱮ ᱚᱱᱟᱜᱮ ᱛᱮᱦᱮᱧ ᱜᱚᱴ ᱴᱟᱺᱰᱤ ᱨᱮ ᱜᱚᱴ ᱵᱤᱞᱤ ᱫᱚᱵᱚᱱ ᱞᱮᱵᱮᱫ ᱦᱚᱪᱚᱭᱮᱫᱼᱟ᱾ ᱟᱪᱪᱷᱟ, ᱚᱱᱟ ᱵᱤᱞᱤ ᱢᱟᱵᱚ ᱞᱮᱵᱮᱫ ᱦᱚᱪᱚ ᱠᱮᱫ ᱠᱚᱣᱟ, ᱟᱫᱚ ᱚᱱᱟ ᱫᱚ ᱱᱟᱦᱟᱜ ᱞᱮᱵᱮᱫ ᱨᱮᱭᱟᱜ ᱩᱫᱽᱫᱮᱥᱥᱚ ᱫᱚ ᱪᱮᱫ ᱠᱟᱱᱟ? ᱞᱮᱵᱮᱫ ᱨᱮᱱᱟᱜ ᱩᱫᱽᱫᱮᱥᱥᱚ ᱫᱚ ᱱᱚᱣᱟ ᱦᱩᱭᱩᱜ ᱠᱟᱱᱟ ᱡᱮ ᱛᱮᱦᱮᱧ ᱟᱵᱚ ᱱᱟᱹᱭ ᱜᱟᱰᱟ ᱰᱷᱤᱯ ᱨᱮ ᱡᱟᱦᱟᱸ ᱜᱟᱹᱭ ᱠᱟᱰᱟ ᱠᱚ ᱛᱟᱸᱵᱟᱣ ᱞᱮᱱ ᱛᱟᱦᱮᱱ, ᱟᱫᱚ ᱚᱱᱟ ᱧᱩᱛᱩᱢ ᱛᱮ ᱛᱮᱦᱮᱧ ᱜᱚᱴ ᱵᱚᱸᱜᱟ ᱠᱷᱚᱱ ᱪᱮ ᱜᱚᱴ ᱴᱟᱺᱰᱤ ᱠᱷᱚᱱ ᱵᱟᱝ ᱠᱚ ᱵᱤᱫᱤᱞᱚᱜ ᱠᱟᱱ ᱠᱷᱟᱹᱛᱤᱨ ᱱᱟᱦᱟᱜ ᱛᱮᱦᱮᱧ ᱚᱱᱮ ᱚᱱᱟ ᱡᱟᱦᱟᱸ ᱥᱤᱢ ᱵᱤᱞᱤ ᱱᱟᱦᱟᱜ ᱥᱤᱨᱟᱹ ᱜᱟᱹᱭ ᱞᱮᱵᱮᱫ ᱯᱚᱥᱟᱜ ᱠᱮᱫ ᱛᱟᱵᱚᱱᱟ, ᱚᱱᱟ ᱵᱟᱨᱮᱛᱮ ᱩᱱᱠᱩ ᱪᱮᱛᱟᱱ ᱨᱮᱱ ᱵᱚᱸᱜᱟ ᱵᱩᱨᱩ ᱠᱚ ᱥᱟᱶ ᱜᱟᱹᱭ ᱠᱟᱰᱟ ᱠᱚ ᱛᱟᱦᱮᱸ ᱠᱟᱱᱛᱮ ᱛᱮᱦᱮᱧ ᱟᱵᱚ ᱩᱱᱠᱩ ᱚᱲᱟᱜ ᱠᱚ ᱧᱮᱞ ᱧᱟᱢ ᱠᱮᱫ ᱛᱟᱵᱚᱱᱟ᱾ ᱟᱪᱪᱷᱟ, ᱱᱚᱰᱮ ᱠᱷᱚᱱ ᱜᱮ ᱱᱟᱦᱟᱜ ᱟᱵᱚ ᱫᱚ ᱱᱩᱠᱩ ᱫᱚ ᱱᱟᱦᱟᱜ ᱵᱚ ᱫᱟᱨᱟᱢ ᱫᱟᱜ ᱠᱷᱟᱹᱲᱮᱫ ᱠᱚᱣᱟ ᱱᱟᱦᱟᱜ ᱱᱩᱠᱩ ᱫᱚ᱾ ᱫᱟᱨᱟᱢ ᱫᱟᱜ ᱠᱷᱟᱹᱲᱮᱫ ᱟᱵᱚ ᱚᱲᱟᱜ ᱛᱮ ᱱᱟᱦᱟᱜ, ᱡᱟᱦᱟᱸ ᱠᱚ ᱵᱤᱫᱤᱞ ᱞᱮᱱᱟ ᱱᱟᱦᱟᱜ᱾ ᱵᱤᱫᱤᱞ ᱞᱮᱱᱟ, ᱦᱳᱭ᱾ ᱟᱪᱪᱷᱟ, ᱟᱨ ᱟᱹᱫᱤᱵᱟᱹᱥᱤ ᱟᱨ ᱵᱟᱝ ᱠᱷᱮᱨᱣᱟᱲ ᱵᱤᱫᱟᱹᱞ ᱨᱮᱦᱚᱸ ᱱᱤᱛᱚᱜ ᱧᱮᱞᱚᱜ ᱠᱟᱱᱟ, ᱥᱚᱦᱨᱟᱭ ᱵᱚᱸᱜᱟ, ᱢᱮᱱᱢᱮ ᱟᱢᱵᱟᱵᱟᱹᱥᱭᱟᱹ ᱠᱷᱚᱱ ᱜᱮ ᱛᱟᱵᱚ ᱮᱦᱚᱵᱚᱜ ᱠᱟᱱᱟ, ᱟᱢᱵᱟᱵᱟᱹᱥᱭᱟᱹ ᱠᱷᱚᱱ ᱫᱚᱥᱟᱨ ᱟᱢᱵᱟᱵᱟᱹᱥᱭᱟᱹ ᱫᱷᱟᱹᱨᱤᱡ ᱡᱟᱦᱟᱸ ᱪᱮ ᱥᱚᱦᱨᱟᱭ ᱵᱚᱸᱜᱟ ᱵᱷᱤᱛᱤᱨ ᱨᱮ ᱯᱟᱲᱟᱜ ᱠᱟᱱᱟ᱾ ᱦᱳᱭ, ᱦᱳᱭ᱾ ᱛᱚ ᱚᱱᱟ ᱟᱫᱷᱟᱱ ᱠᱚᱫᱚ ᱢᱤᱢᱤᱫᱴᱟᱝ ᱡᱟᱭᱜᱟ ᱨᱮ ᱱᱚᱣᱟ ᱦᱚᱸ ᱧᱮᱞᱚᱜ ᱠᱟᱱᱟ ᱡᱮ ᱢᱟ ᱥᱚᱦᱨᱟᱭ ᱵᱚᱸᱜᱟ ᱮᱛᱚᱦᱚᱵ ᱥᱟᱶᱛᱮ ᱢᱟᱱᱮ ᱟᱢᱵᱟᱵᱟᱹᱥᱭᱟᱹ ᱠᱷᱚᱱ ᱜᱮᱠᱚ ᱯᱟᱨᱟᱵᱚᱜ ᱠᱟᱱᱟ᱾ ᱯᱟᱨᱟᱵᱚᱜ ᱠᱟᱱᱟ᱾ ᱛᱚ ᱟᱵᱚ ᱫᱚ ᱮᱠᱪᱩᱭᱮᱞᱤ ᱟᱢᱵᱟᱵᱟᱹᱥᱭᱟᱹ ᱨᱮ ᱯᱟᱨᱟᱵᱽ ᱵᱮᱥᱚᱜ ᱠᱟᱱᱟ ᱪᱮ ᱠᱩᱱᱟᱹᱢᱤ ᱨᱮ ᱯᱟᱨᱟᱵᱽ ᱵᱮᱥᱚᱜ ᱠᱟᱱᱟ? ᱚᱱᱟ ᱵᱟᱨᱮᱛᱮ ᱟᱹᱵᱤᱱ ᱪᱮᱫ ᱚᱱᱠᱟ ᱵᱤᱱ ᱩᱭᱦᱟᱹᱨ ᱟᱠᱟᱫᱼᱟ? ᱟᱵᱚ ᱥᱟᱶᱛᱟ ᱨᱮᱱᱟᱝ ᱫᱚ ᱢᱮᱱᱟᱜᱼᱟ, ᱟᱹᱫᱤᱵᱟᱹᱥᱤ ᱠᱚᱣᱟᱜ ᱫᱚ ᱠᱩᱱᱟᱹᱢᱤ ᱥᱚᱨᱦᱟᱭ ᱜᱮ᱾ ᱠᱩᱱᱟᱹᱢᱤ ᱨᱮᱵᱚᱱ ᱥᱚᱨᱦᱟᱭᱚᱜᱼᱟ᱾ ᱪᱷᱟᱹᱛᱤᱠ ᱠᱚᱫᱚ ᱟᱢᱵᱟᱵᱟᱹᱥᱭᱟᱹ ᱡᱟᱦᱟᱸ ᱠᱚ ᱥᱚᱨᱦᱟᱭᱚᱜ ᱠᱟᱱᱟ, ᱪᱷᱟᱹᱛᱤᱠ ᱨᱮ ᱱᱤᱛᱚᱜ ᱵᱚᱱ ᱵᱚᱞᱚ ᱟᱠᱟᱱᱟ, ᱩᱱᱠᱩ ᱫᱚ ᱠᱟᱹᱞᱤ ᱯᱩᱡᱟᱹ ᱢᱮᱱᱛᱮ ᱠᱚ ᱢᱟᱱᱟᱣᱮᱫᱼᱟ᱾ ᱚᱱᱟ ᱫᱚ ᱠᱟᱹᱞᱤ ᱯᱩᱡᱟᱹ ᱠᱟᱱᱟ, ᱥᱚᱦᱨᱟᱭ ᱫᱚ ᱵᱟᱝ ᱠᱟᱱᱟ᱾ ᱟᱪᱪᱷᱟ, ᱟᱢᱵᱟᱵᱟᱹᱥᱭᱟᱹ ᱨᱮ ᱡᱟᱦᱟᱸ ᱦᱩᱭᱩᱜ ᱠᱟᱱᱟ, ᱚᱱᱟ ᱫᱚ ᱠᱟᱹᱞᱤ ᱯᱩᱡᱟᱹ᱾ ᱠᱟᱹᱞᱤ ᱯᱩᱡᱟᱹ ᱠᱟᱱᱟ᱾ ᱟᱫᱚ ᱥᱚᱦᱨᱟᱭ ᱫᱚ ᱮᱠᱪᱩᱭᱮᱞᱤ ᱟᱵᱚ ᱫᱚ ᱡᱟᱦᱟᱸ ᱠᱩᱱᱟᱹᱢᱤ ᱵᱚᱱ ᱢᱟᱱᱟᱣᱮᱫᱼᱟ, ᱚᱱᱟ ᱫᱚ ᱦᱩᱭᱩᱜ ᱠᱟᱱᱟ ᱥᱚᱦᱨᱟᱭ᱾ ᱥᱚᱦᱨᱟᱭ᱾ ᱟᱪᱪᱷᱟ᱾ ᱛᱚ ᱮᱱᱠᱷᱟᱱ ᱟᱹᱵᱤᱱ ᱱᱤᱛᱚᱜ ᱪᱮᱫ ᱫᱤᱥᱚᱢ ᱦᱚᱲ ᱠᱚ ᱪᱮᱫ ᱚᱱᱠᱟ ᱫᱤᱥ ᱦᱩᱫᱤᱥ ᱵᱤᱱ ᱮᱢᱟ ᱠᱚᱣᱟ ᱡᱮ ᱟᱵᱚ ᱫᱚ ᱱᱚᱣᱟ ᱥᱚᱦᱨᱟᱭ ᱮᱠᱪᱩᱭᱮᱞᱤ ᱚᱠᱟ ᱫᱤᱱ ᱨᱮ ᱥᱚᱦᱨᱟᱭᱚᱜᱼᱟ ᱚᱱᱟ ᱜᱮ ᱱᱟᱯᱟᱭᱚᱜᱼᱟ ᱢᱮᱱᱛᱮ ᱵᱤᱱ ᱵᱷᱟᱹᱵᱤᱭᱟ? ᱟᱹᱞᱤᱧᱟᱜ ᱩᱭᱦᱟᱹᱨ ᱛᱮᱫᱚ ᱢᱟᱱᱮ ᱟᱵᱚᱣᱟᱜ ᱥᱚᱨᱦᱟᱭ ᱫᱚ ᱢᱟᱱᱮ ᱱᱚᱣᱟ ᱠᱩᱱᱟᱹᱢᱤ ᱨᱮᱜᱮ ᱥᱚᱨᱦᱟᱭᱚᱜ ᱫᱚ ᱞᱟᱹᱠᱛᱤᱜ ᱠᱟᱱᱟ᱾ ᱟᱪᱪᱷᱟ, ᱱᱚᱜᱼᱚᱭ ᱱᱚᱝᱠᱟ ᱵᱚ ᱟᱸᱡᱚᱢ ᱠᱮᱜᱼᱟ, ᱫᱤᱥᱚᱢ ᱦᱚᱲ ᱠᱚ ᱫᱚ ᱟᱵᱚ ᱚᱠᱚᱭ ᱚᱠᱟ ᱞᱮᱠᱟ ᱵᱚ ᱩᱭᱦᱟᱹᱨᱟ, ᱟᱯᱮ ᱟᱯᱮᱭᱟᱜ, ᱦᱳᱭ, ᱡᱮ ᱡᱟᱦᱟᱨᱟᱜ ᱚᱱᱠᱟ ᱢᱚᱛᱟᱢᱚᱛ ᱞᱟᱹᱭ ᱛᱟᱵᱚᱱ ᱯᱮ᱾ ᱦᱚᱲᱟᱜ ᱵᱚᱪᱚᱜ ᱥᱟᱨᱮᱡ ᱟᱠᱟᱱ ᱟᱨ ᱵᱟᱝ ᱯᱩᱪᱩᱡ ᱟᱠᱟᱱ, ᱚᱱᱟ ᱠᱚᱫᱚ ᱟᱯᱮ ᱠᱚᱢᱮᱱᱴ ᱠᱟᱛᱮ ᱯᱮ ᱞᱟᱹᱭ ᱥᱚᱫᱚᱨᱟ᱾ ᱟᱨ ᱡᱩᱫᱤ ᱨᱟᱹᱥᱠᱟᱹ ᱠᱩᱥᱤ ᱯᱮ ᱵᱩᱡᱷᱟᱹᱣ ᱠᱮᱜᱼᱟ ᱟᱞᱮᱭᱟᱜ ᱱᱚᱣᱟ ᱵᱷᱤᱰᱤᱭᱳ ᱪᱮᱱᱮᱞ ᱢᱟᱫᱽᱫᱷᱚᱢ ᱨᱮ ᱡᱟᱦᱟᱸ ᱞᱮ ᱥᱚᱫᱚᱨᱮᱜᱼᱟ, ᱚᱱᱟ ᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱛᱟᱵᱚ ᱵᱩᱜᱤ ᱵᱟᱹᱲᱤᱡ ᱠᱟᱛᱷᱟ ᱯᱮ ᱞᱟᱹᱭ ᱥᱚᱫᱚᱨᱟ᱾ ᱥᱟᱱᱟᱢ ᱠᱚᱴᱷᱮᱱ ᱠᱷᱚᱱ ᱡᱚᱦᱟᱨ᱾